ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ, ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱚᱱᱠᱟᱜᱮ ᱱᱤᱛᱚᱜ ᱥᱮᱴᱮᱨ ᱢᱮᱱᱟᱜ ᱵᱚᱱᱟ ᱳᱰᱤᱥᱟ ᱯᱚᱱᱚᱛ ᱢᱚᱭᱩᱨᱵᱷᱚᱸᱡᱽ, ᱱᱚᱛᱮ ᱨᱟᱭᱨᱚᱝᱯᱩᱨ ᱥᱚᱵ ᱰᱤᱵᱷᱤᱡᱚᱱ ᱨᱮᱱᱟᱝ ᱰᱟᱸᱰᱵᱩᱥ ᱟᱹᱛᱩ ᱨᱮ᱾ ᱟᱨ ᱰᱟᱸᱰᱵᱩᱥ ᱟᱹᱛᱩ ᱨᱮ ᱢᱤᱫ ᱜᱚᱢᱠᱮ ᱢᱮᱱᱟᱜ ᱠᱤᱱᱟ, ᱥᱤᱫᱷᱟᱹ ᱩᱱᱠᱤᱱ ᱥᱟᱞᱟᱜ ᱵᱚᱱ ᱩᱯᱨᱩᱢᱚᱜᱼᱟ ᱟᱨ ᱩᱱᱠᱤᱱ ᱥᱟᱞᱟᱜ ᱢᱤᱫ ᱵᱟᱨ ᱠᱟᱛᱷᱟ ᱵᱚᱱ ᱵᱟᱲᱟᱭᱟ᱾ ᱟᱨ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ᱾ ᱡᱚᱦᱟᱨ, ᱟᱹᱞᱤᱧ ᱫᱚ ᱵᱟᱜᱷᱨᱟᱭ ᱪᱚᱨᱚᱬ ᱦᱮᱢᱵᱨᱚᱢ, ᱟᱹᱛᱩ ᱪᱤᱨᱩᱜᱚᱲᱟ ᱵᱚᱦᱚᱲᱫᱟ, ᱟᱨ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱨᱮᱱ ᱯᱷᱟᱣᱩᱱᱰᱟᱨ᱾ ᱟᱨ ᱜᱚᱢᱠᱮ ᱛᱟᱹᱠᱤᱱ ᱡᱟᱦᱟᱸ ᱞᱮᱠᱟ ᱟᱹᱠᱤᱱᱟᱜ ᱩᱯᱨᱩᱢ ᱥᱟᱶᱛᱮ ᱵᱚᱱ ᱵᱟᱲᱟᱭᱟ, ᱥᱟᱱᱛᱟᱞᱤ ᱢᱚᱰᱮᱞ ᱨᱤᱱᱤᱡ ᱥᱠᱩᱞ ᱨᱤᱱᱤᱡ ᱢᱤᱫ ᱚᱱᱚᱨ ᱠᱟᱱᱟ ᱠᱤᱱ᱾ ᱛᱚ ᱜᱚᱢᱠᱮ, ᱱᱚᱣᱟ ᱚᱞ ᱪᱤᱠᱤ ᱡᱟᱦᱟᱸ ᱜᱩᱨᱩ ᱜᱚᱢᱠᱮ ᱛᱟᱹᱠᱤᱱ ᱠᱚ ᱩᱰᱩᱠ ᱞᱮᱜᱼᱟ, ᱱᱚᱣᱟ ᱪᱷᱟᱨᱟᱣ ᱯᱟᱥᱱᱟᱣ ᱪᱮ ᱛᱮᱦᱮᱧ ᱮᱡᱩᱠᱮᱥᱚᱱ ᱢᱚᱰᱮᱞ ᱨᱮ ᱟᱹᱜᱩ ᱞᱟᱹᱜᱤᱫ ᱪᱮᱫ ᱞᱮᱠᱟᱱᱟᱜ ᱵᱤᱱ ᱩᱭᱦᱟᱹᱨ ᱵᱷᱟᱵᱽᱱᱟ ᱠᱮᱜᱼᱟ? ᱚᱠᱟ ᱠᱷᱚᱱ ᱩᱭᱦᱟᱹᱨ ᱡᱟᱱᱟᱢ ᱮᱱᱟ ᱡᱮ ᱛᱮᱦᱮᱧ ᱟᱵᱚ ᱚᱞ ᱪᱤᱠᱤ ᱛᱮ ᱚᱞᱚᱜ ᱯᱟᱲᱦᱟᱣ ᱱᱤᱦᱟᱹᱛᱤ ᱜᱮ ᱞᱟᱹᱠᱛᱤ, ᱟᱨ ᱪᱮᱫᱟᱜ ᱵᱚᱱ ᱚᱞᱚᱜᱼᱟ? ᱟᱹᱰᱤ ᱱᱟᱯᱟᱭ ᱠᱟᱛᱷᱟ᱾ ᱟᱫᱚ ᱟᱵᱚ ᱦᱚᱸ ᱩᱲᱤᱥᱥᱟ ᱥᱚᱨᱠᱟᱨ ᱠᱚᱞᱮ ᱨᱮᱜᱮ ᱚᱱᱠᱟ ᱵᱚ ᱪᱟᱹᱠᱨᱤ ᱠᱟᱱ ᱛᱟᱦᱮᱸᱫ, ᱦᱟᱱᱮ ᱠᱚᱴᱚᱠ ᱵᱷᱩᱵᱽᱱᱮᱥᱚᱨ ᱥᱮᱫ ᱨᱮᱵᱚ ᱛᱟᱦᱮᱸᱭᱟ᱾ ᱟᱫᱚ ᱚᱱᱟ ᱪᱟᱹᱠᱨᱤ ᱵᱮᱲᱟ ᱨᱮᱜᱮ ᱡᱚᱠᱷᱚᱱ ᱵᱚ ᱵᱟᱲᱟᱭ ᱠᱮᱜᱼᱟ ᱡᱮ ᱱᱚᱣᱟ ᱥᱟᱱᱛᱟᱲ ᱯᱟᱹᱨᱥᱤ ᱦᱚᱸ ᱵᱷᱟᱨᱚᱛ ᱥᱚᱨᱠᱟᱨᱮ ᱵᱚᱪᱚᱜ ᱯᱟᱹᱨᱥᱤ ᱠᱮᱜᱼᱟ, ᱢᱮᱱᱫᱚ ᱥᱤᱰᱩᱞ ᱞᱟᱝᱜᱩᱭᱮᱡᱽ ᱠᱮᱜᱼᱟᱭ᱾ ᱚᱱᱟ ᱢᱟ 2004 ᱨᱮ ᱥᱤᱰᱩᱞ ᱨᱮᱱᱟᱜ ᱱᱳᱴᱤᱯᱷᱤᱠᱮᱥᱚᱱ ᱚᱰᱚᱠ ᱮᱱᱟ᱾ ᱚᱱᱟ 2004 ᱟᱜ ᱱᱳᱴᱤᱯᱷᱤᱠᱮᱥᱚᱱ ᱞᱮᱠᱟᱛᱮ ᱵᱷᱟᱨᱚᱛ ᱥᱚᱨᱠᱟᱨ ᱟᱵᱚ ᱥᱟᱱᱛᱟᱲ ᱯᱟᱹᱨᱥᱤ ᱫᱚ ᱟᱨ ᱞᱳᱠᱟᱞ ᱯᱟᱹᱨᱥᱤ, ᱢᱮᱱᱫᱚ ᱟᱧᱪᱚᱞᱤᱠ ᱵᱷᱟᱥᱟ ᱞᱮᱠᱟ ᱵᱟᱝ ᱠᱟᱛᱮ ᱱᱚᱣᱟ ᱫᱚ ᱰᱤᱠᱞᱟᱨ ᱵᱩᱴᱟᱹ ᱠᱮᱜᱼᱟ ᱡᱮ ᱱᱮᱥᱱᱟᱞ ᱞᱟᱝᱜᱩᱭᱮᱡᱽ ᱠᱟᱱᱟ᱾ ᱟᱫᱚ ᱱᱚᱣᱟ ᱥᱤᱰᱩᱞ ᱞᱟᱝᱜᱩᱭᱮᱡᱽ ᱨᱮᱭᱟᱜ ᱢᱮᱱᱮᱛ ᱫᱚ ᱦᱩᱭᱩᱜ ᱠᱟᱱᱟ ᱡᱮ ᱱᱚᱣᱟ ᱯᱟᱹᱨᱥᱤ ᱛᱮᱫᱚ ᱱᱤᱛᱚᱝ ᱠᱞᱟᱥ 1 ᱠᱷᱚᱱ PG ᱦᱟᱹᱵᱤᱡ ᱵᱚ ᱚᱞ ᱫᱟᱲᱮᱭᱟᱜᱼᱟ᱾ ᱱᱚᱣᱟ ᱫᱚ ᱚᱯᱷᱤᱥᱤᱭᱟᱞ ᱞᱟᱝᱜᱩᱭᱮᱡᱽ ᱮᱱᱟ ᱱᱤᱛ ᱫᱚ᱾ ᱟᱫᱚ ᱚᱱᱟ ᱡᱮᱛᱮ ᱵᱚᱲᱚ ᱵᱟᱲᱟᱭ ᱠᱮᱫ ᱡᱮ ᱵᱟᱝ, ᱱᱚᱣᱟ ᱫᱚ ᱥᱤᱰᱩᱞ ᱞᱟᱝᱜᱩᱭᱮᱡᱽ ᱠᱟᱱᱟ᱾ ᱥᱤᱰᱩᱞ ᱞᱟᱝᱜᱩᱭᱮᱡᱽ ᱫᱚ ᱟᱨ ᱚᱯᱷᱤᱥᱤᱭᱟᱞ ᱞᱟᱝᱜᱩᱭᱮᱡᱽ ᱪᱮᱫ ᱞᱮᱠᱟᱨᱮ, ᱡᱟᱦᱟᱸ ᱨᱮ ᱟᱵᱚ 10% ᱦᱚᱲ ᱵᱚ ᱛᱟᱦᱮᱱᱟ, ᱚᱸᱰᱮ ᱫᱚ ᱱᱚᱣᱟ ᱚᱯᱷᱤᱥᱤᱭᱟᱞ ᱞᱟᱝᱜᱩᱭᱮᱡᱽ ᱦᱩᱭ ᱫᱟᱲᱮᱭᱟᱜᱼᱟ᱾ ᱢᱮᱱᱠᱷᱟᱱ ᱢᱚᱭᱩᱨᱵᱷᱚᱸᱡᱽ ᱨᱮᱢᱟ 30, 40, 50% ᱟᱵᱚ ᱥᱟᱱᱛᱟᱲ ᱢᱮᱱᱟᱜ ᱵᱚᱱᱟ᱾ ᱮᱱᱠᱷᱟᱱ ᱫᱷᱚᱨᱟ ᱢᱚᱭᱩᱨᱵᱷᱚᱸᱡᱽ ᱨᱮᱫᱚ ᱚᱯᱷᱤᱥᱤᱭᱟᱞ ᱞᱟᱝᱜᱩᱭᱮᱡᱽ ᱦᱩᱭ ᱫᱟᱲᱮᱭᱟᱜᱼᱟ᱾ ᱚᱱᱟ ᱞᱟᱹᱜᱤᱫ ᱟᱫᱚ ᱢᱚᱱ ᱨᱮ ᱦᱮᱡ ᱮᱱᱟ, ᱜᱩᱨᱩ ᱜᱚᱢᱠᱮ ᱛᱤᱠᱤᱱ ᱢᱟ ᱥᱟᱱᱛᱟᱲ ᱯᱟᱹᱨᱥᱤ ᱚᱞ ᱛᱚᱞ ᱵᱟᱠᱷᱨᱟ ᱚᱞ ᱪᱤᱠᱤ ᱠᱤᱱ ᱚᱰᱚᱠ ᱟᱠᱟᱫ ᱵᱚᱱᱟ, ᱟᱨ ᱱᱚᱜᱼᱚᱭ ᱵᱷᱟᱨᱚᱛ ᱥᱚᱨᱠᱟᱨ ᱦᱚᱸ ᱥᱤᱰᱩᱞ ᱞᱟᱝᱜᱩᱭᱮᱡᱽ ᱠᱮᱜᱼᱟᱭ᱾ ᱮᱱᱠᱷᱟᱱ ᱫᱮᱞᱟ ᱵᱚᱱ ᱱᱚᱣᱟ ᱚᱞ ᱪᱤᱠᱤ ᱛᱮ ᱟᱨ ᱥᱟᱱᱛᱟᱲ ᱯᱟᱹᱨᱥᱤ ᱛᱮ ᱚᱞᱚᱜ ᱟᱵᱚ᱾ ᱚᱱᱟ ᱩᱭᱦᱟᱹᱨ ᱠᱟᱛᱮ ᱟᱫᱚ ᱚᱱᱟ ᱯᱩᱨᱤ ᱨᱮ ᱛᱟᱦᱮᱸ ᱵᱮᱲᱟ ᱜᱮ ᱟᱫᱚᱞᱤᱧ ᱩᱭᱦᱟᱹᱨ ᱠᱮᱫᱼᱟ ᱡᱮ ᱵᱟᱝᱟ, ᱱᱚᱣᱟ ᱴᱨᱟᱥᱴ ᱢᱤᱫᱴᱟᱝ ᱧᱩᱛᱩᱢᱟᱱ ᱛᱮ ᱢᱤᱫᱴᱟᱝ ᱵᱚ ᱴᱨᱟᱥᱴ ᱵᱚ ᱨᱮᱡᱤᱥᱴᱨᱮᱥᱚᱱᱟ ᱟᱨ ᱚᱱᱟ ᱟᱫᱷᱟᱨ ᱛᱮ ᱱᱚᱣᱟ ᱥᱟᱱᱛᱟᱲᱤ ᱢᱚᱰᱮᱞ ᱥᱠᱩᱞ ᱵᱮᱨᱮᱫ ᱠᱟᱛᱮ ᱚᱞ ᱯᱟᱲᱦᱟᱣ ᱨᱮᱱᱟᱜ ᱟᱫᱚᱞᱤᱧ ᱨᱤᱠᱟᱹ ᱠᱩᱨᱩᱢᱩᱴᱩ ᱠᱮᱜᱼᱟ᱾ ᱟᱫᱚ ᱜᱚᱢᱠᱮ, ᱛᱮᱦᱮᱧ ᱵᱟᱲᱟᱭ ᱥᱟᱱᱟ ᱵᱚᱱᱟ, ᱛᱮᱦᱮᱧ ᱡᱟᱦᱟᱸ ᱞᱮᱠᱟ ᱵᱷᱟᱨᱚᱛ ᱥᱚᱨᱠᱟᱨ ᱨᱮᱱᱟᱜ ᱱᱚᱣᱟ ᱥᱟᱱᱛᱟᱲᱤ ᱯᱟᱹᱨᱥᱤ ᱦᱚᱸ ᱢᱤᱫ ᱵᱷᱟᱨᱚᱛᱤᱭᱚ ᱯᱟᱹᱨᱥᱤ ᱞᱮᱠᱟᱛᱮ ᱢᱟᱹᱱ ᱮ ᱮᱢᱟᱫ ᱱᱟ ᱡᱮ ᱛᱮᱦᱮᱧ ᱱᱩᱭ ᱦᱚᱸ ᱚᱯᱷᱤᱥᱤᱭᱟᱞ ᱞᱮᱝᱜᱩᱭᱮᱡᱽ ᱮ ᱦᱩᱭ ᱫᱟᱲᱮᱭᱟᱜᱼᱟ ᱢᱮᱱᱛᱮ᱾ ᱟᱨ ᱡᱟᱦᱟᱸ ᱨᱮ ᱟᱹᱵᱤᱱᱟᱜ ᱠᱩᱠᱢᱩ ᱞᱮᱠᱟ ᱡᱟᱦᱟᱸ ᱵᱤᱱ ᱢᱮᱱᱮᱫᱼᱟ ᱡᱮ ᱛᱮᱦᱮᱧ ᱡᱮᱦᱮᱛᱩ ᱥᱟᱱᱛᱟᱲᱤ ᱯᱟᱹᱨᱥᱤ ᱦᱚᱸ ᱢᱤᱫ ᱵᱷᱟᱨᱚᱛᱤᱭᱚ ᱯᱟᱹᱨᱥᱤ ᱮᱱᱟ, ᱮᱱᱠᱷᱟᱱ ᱱᱚᱣᱟ ᱯᱟᱹᱨᱥᱤ ᱛᱮᱦᱚᱸ ᱚᱞᱚᱜ ᱯᱟᱲᱦᱟᱣ ᱦᱩᱭ ᱫᱟᱲᱮᱭᱟᱜᱼᱟ, ᱪᱮ ᱚᱯᱷᱤᱥᱤᱭᱟᱞ ᱞᱮᱝᱜᱩᱭᱮᱡᱽ ᱞᱮᱠᱟᱛᱮ ᱡᱟᱦᱟᱸ ᱞᱮᱠᱟ ᱮᱴᱟᱜ ᱯᱟᱹᱨᱥᱤ ᱠᱚ ᱦᱩᱭᱩᱜ ᱠᱟᱱᱟ, ᱡᱟᱦᱟᱸ ᱞᱮᱠᱟ ᱫᱟᱢ ᱪᱮ ᱡᱟᱦᱟᱸ ᱞᱮᱠᱟᱱ ᱜᱚᱱᱚᱝ ᱢᱮᱱᱟᱜᱼᱟ, ᱱᱚᱣᱟ ᱯᱟᱹᱨᱥᱤ ᱦᱚᱸ ᱩᱱᱤᱡ ᱜᱮ ᱫᱟᱢ ᱟᱱᱟ, ᱩᱱᱤᱡ ᱜᱮ ᱜᱟᱵᱮ ᱟᱱᱟ, ᱩᱱᱤᱡ ᱜᱮ ᱤᱭᱟᱹ ᱦᱮᱱᱟ ᱢᱮᱱᱛᱮ ᱛᱮᱦᱮᱧ ᱱᱚᱣᱟ ᱠᱟᱛᱷᱟ ᱪᱮ ᱱᱚᱣᱟ ᱥᱠᱩᱞ ᱨᱮᱱᱟᱜ ᱵᱤᱱ ᱠᱩᱠᱢᱩ ᱠᱮᱜᱼᱟ᱾ ᱦᱳᱭ᱾ ᱛᱚ ᱜᱚᱢᱠᱮ, ᱛᱮᱦᱮᱧ ᱵᱟᱲᱟᱭ ᱥᱟᱱᱟ ᱵᱚᱱᱟ, ᱛᱮᱦᱮᱧ ᱚᱠᱟ ᱞᱮᱠᱟᱱᱟᱜ ᱯᱟᱣᱟᱨ ᱪᱮ ᱟᱨᱦᱚᱸ ᱪᱮᱫ ᱠᱚ ᱱᱚᱝᱠᱟᱱᱟᱜ ᱢᱮᱱᱟᱜᱼᱟ? ᱛᱮᱦᱮᱧ ᱱᱤᱛ ᱫᱷᱟᱹᱨᱤᱡ ᱵᱚᱱ ᱧᱮᱞ ᱠᱷᱟᱱ ᱳᱰᱤᱥᱟ ᱨᱮ ᱥᱮᱪᱮᱫ ᱤᱫᱤ ᱠᱟᱛᱮᱱ ᱪᱮ ᱛᱮᱦᱮᱧ ᱥᱟᱱᱛᱟᱲᱤ ᱯᱟᱹᱨᱥᱤ ᱛᱮ ᱥᱮᱪᱮᱫ ᱤᱫᱤ ᱠᱟᱛᱮᱱ ᱫᱚ ᱥᱠᱩᱞ ᱟᱥᱲᱟ ᱵᱟᱝ ᱜᱮ ᱧᱮᱞᱚᱜᱚᱜᱼᱟ ᱟᱭᱢᱟ ᱦᱚᱲᱟᱜ ᱫᱚ᱾ ᱛᱚ ᱠᱤᱪᱷᱩ ᱥᱠᱩᱞ ᱧᱮᱞᱚᱜᱚᱜᱼᱟ ᱡᱟᱦᱟᱸ ᱨᱮ ᱥᱟᱱᱛᱟᱲᱤ ᱢᱚᱰᱮᱞ ᱥᱠᱩᱞ, ᱡᱟᱦᱟᱸ ᱫᱚ ᱜᱩᱨᱩ ᱜᱚᱢᱠᱮ ᱧᱩᱛᱩᱢ ᱛᱮ ᱢᱮᱱᱟᱜᱼᱟ, ᱡᱟᱦᱟᱸ ᱞᱮᱠᱟ ᱯᱚᱱᱰᱤᱛ ᱨᱚᱜᱷᱩᱱᱟᱛᱷ ᱢᱩᱨᱢᱩ ᱢᱚᱰᱮᱞ ᱥᱠᱩᱞ ᱧᱩᱛᱩᱢ ᱛᱮ ᱟᱭᱢᱟ ᱡᱟᱭᱜᱟ ᱨᱮ ᱢᱮᱱᱟᱜ ᱟᱠᱟᱫᱟ᱾ ᱜᱚᱢᱠᱮ, ᱱᱚᱣᱟ ᱪᱮᱫ ᱞᱮᱠᱟ ᱵᱤᱱ ᱩᱭᱦᱟᱹᱨ ᱠᱮᱜᱼᱟ? ᱟᱹᱵᱤᱱ ᱢᱟ ᱮᱛᱚᱦᱚᱵ ᱢᱟ ᱦᱳᱭ ᱜᱮ ᱥᱟᱹᱨᱤ, ᱮᱱᱦᱚᱸ ᱟᱭᱢᱟ ᱡᱟᱭᱜᱟ ᱨᱮ ᱵᱨᱟᱧᱪ ᱪᱮᱫ ᱞᱮᱠᱟᱱᱟᱜ ᱩᱭᱦᱟᱹᱨ ᱵᱷᱟᱵᱽᱱᱟ ᱮᱱᱟ? ᱟᱫᱚ ᱱᱚᱣᱟ ᱯᱟᱸᱡᱟ ᱯᱟᱸᱡᱟ ᱛᱮ ᱡᱚᱠᱷᱚᱱ ᱱᱚᱣᱟ ᱥᱤᱰᱩᱞ ᱞᱮᱝᱜᱩᱭᱮᱡᱽ ᱟᱜ ᱱᱳᱴᱤᱯᱷᱤᱠᱮᱥᱚᱱ ᱵᱚᱱ ᱧᱟᱢ ᱠᱮᱜᱼᱟ, ᱡᱮ ᱱᱚᱣᱟ ᱱᱳᱴᱤᱯᱷᱤᱠᱮᱥᱚᱱ ᱫᱟᱲᱮᱛᱮ ᱢᱤᱫᱴᱟᱝ ᱜᱤᱫᱽᱨᱟᱹ ᱠᱞᱟᱥ 1 ᱠᱷᱚᱱ ᱯᱤᱡᱤ ᱦᱟᱹᱵᱤᱡ ᱮ ᱚᱞ ᱫᱟᱲᱮᱭᱟᱜᱼᱟ᱾ ᱚᱱᱟ ᱥᱟᱶ ᱥᱟᱶᱛᱮ ᱱᱚᱣᱟ ᱱᱳᱴᱤᱯᱷᱤᱠᱮᱥᱚᱱ ᱫᱚ ᱡᱟᱦᱟᱸ ᱯᱚᱱᱚᱛ ᱠᱚᱨᱮ ᱟᱵᱚ ᱥᱟᱱᱛᱟᱲ ᱢᱮᱱᱟᱜ ᱵᱚᱱᱟ, ᱵᱷᱟᱨᱚᱛ ᱥᱚᱨᱠᱟᱨ ᱫᱚ ᱚᱱᱟ ᱚᱱᱟ ᱯᱚᱱᱚᱛ ᱠᱚᱨᱮ ᱱᱚᱣᱟ ᱱᱳᱴᱤᱯᱷᱤᱠᱮᱥᱚᱱ ᱮ ᱵᱷᱮᱡᱟ ᱠᱮᱜᱼᱟ ᱤᱢᱯᱞᱤᱢᱮᱱᱴᱮᱥᱚᱱ ᱞᱟᱹᱜᱤᱫ, ᱞᱟᱹᱜᱩᱭ ᱯᱮ ᱢᱮᱱᱛᱮ᱾ ᱟᱫᱚ ᱩᱱ ᱵᱮᱲᱟ ᱫᱚ ᱵᱟᱵᱚ ᱰᱤᱢᱟᱱᱰ ᱟᱠᱟᱫᱼᱟ ᱚᱠᱚᱭ ᱦᱚᱸ, ᱮᱱᱦᱚᱸ ᱡᱚᱠᱷᱚᱱ ᱩᱲᱤᱥᱥᱟ ᱛᱮ ᱱᱚᱣᱟ ᱱᱳᱴᱤᱯᱷᱤᱠᱮᱥᱚᱱ ᱦᱮᱡ ᱮᱱᱠᱷᱟᱱ ᱩᱲᱤᱥᱥᱟ ᱥᱚᱨᱠᱟᱨ ᱦᱚᱸ ᱱᱩᱭ ᱰᱟᱭᱨᱮᱠᱴᱚᱨ ᱮᱞᱤᱢᱮᱱᱴᱟᱨᱤ ᱮᱡᱩᱠᱮᱥᱚᱱ ᱵᱷᱩᱵᱽᱱᱮᱥᱚᱨ, ᱱᱩᱭ ᱟᱡᱟᱜ ᱚᱯᱷᱤᱥ ᱠᱷᱚᱱ ᱱᱳᱴᱤᱥ ᱮ ᱤᱥᱩ ᱠᱮᱜᱼᱟ᱾ ᱢᱚᱭᱩᱨᱵᱷᱚᱸᱡᱽ, ᱠᱮᱣᱚᱱᱡᱷᱚᱨ, ᱵᱟᱞᱮᱥᱚᱨ, ᱥᱩᱱᱫᱚᱨᱜᱚᱲ, ᱱᱩᱠᱩ ᱠᱚᱞᱮᱠᱴᱚᱨ ᱠᱚᱭ ᱢᱮᱛᱟᱦᱟᱫ ᱠᱚᱣᱟ, ᱱᱚᱜᱼᱚ ᱱᱚᱰᱮ ᱚᱞ ᱟᱠᱟᱱᱟ ᱵᱩᱴᱟᱹ ᱥᱟᱺᱦᱤᱡ, ᱡᱟᱦᱟᱸ ᱟᱥᱲᱟ ᱨᱮ 20 ᱟᱨ ᱵᱟᱝ 20 ᱠᱷᱚᱱ ᱰᱷᱮᱨ ᱥᱟᱱᱛᱟᱲ ᱜᱤᱫᱽᱨᱟᱹ ᱠᱚ ᱛᱟᱦᱮᱱᱟ, ᱚᱱᱟ ᱥᱠᱩᱞ ᱠᱚᱨᱮ ᱫᱚ ᱥᱟᱱᱛᱟᱲ ᱢᱤᱰᱤᱭᱟᱢ ᱛᱮ ᱚᱞᱚᱜᱼᱟ ᱢᱮᱱᱛᱮ ᱟᱯᱮ ᱥᱚᱨᱵᱷᱮ ᱠᱟᱛᱮ ᱤᱢᱟᱹᱧ ᱯᱮ ᱪᱮᱫ ᱪᱮᱫ ᱥᱠᱩᱞ ᱨᱮᱱᱟᱜ᱾ ᱮᱱᱠᱷᱟᱱ ᱱᱚᱣᱟ ᱡᱚᱠᱷᱚᱱ ᱟᱵᱚ ᱵᱚ ᱵᱟᱰᱟᱭ ᱠᱮᱜᱼᱟ ᱡᱮ ᱵᱟᱝ, ᱳᱰᱤᱥᱟ ᱥᱚᱨᱠᱟᱨ ᱦᱚᱸ ᱱᱚᱜᱼᱚᱭ ᱫᱚ ᱨᱟᱹᱥᱠᱟᱹ ᱟᱠᱟᱱᱟ, ᱵᱟᱝ, ᱱᱚᱜᱼᱚᱭ ᱫᱚ ᱱᱟᱦᱟᱜ ᱮ ᱞᱟᱹᱜᱩᱭᱮᱜᱼᱟ ᱥᱟᱱᱛᱟᱲ, ᱡᱟᱦᱟᱸ ᱡᱟᱦᱟᱸ ᱥᱠᱩᱞ ᱠᱚᱨᱮ 20 ᱠᱷᱚᱱ ᱰᱷᱮᱨ ᱜᱤᱫᱽᱨᱟᱹ ᱢᱮᱱᱟᱜ ᱠᱚᱣᱟ, ᱚᱱᱠᱟ ᱵᱚᱱ ᱧᱮᱞ ᱞᱮᱠᱷᱟᱱ ᱳᱰᱤᱥᱟ ᱨᱮᱢᱟ ᱟᱹᱰᱤ ᱰᱷᱮᱨ ᱥᱠᱩᱞ ᱨᱮ 100% ᱜᱤᱫᱽᱨᱟᱹ ᱢᱮᱱᱟᱜ ᱠᱚᱣᱟ, ᱵᱟᱝ ᱨᱮ 90 ᱠᱷᱚᱡ ᱫᱚ ᱚᱠᱟ ᱥᱠᱩᱞ ᱨᱮᱦᱚᱸ ᱠᱚᱢ ᱵᱟᱹᱱᱩᱜ ᱠᱚᱣᱟ᱾ ᱮᱱᱠᱷᱟᱱ ᱡᱟᱦᱟᱸ ᱛᱤᱱᱟᱹᱜ ᱜᱮ ᱢᱚᱭᱩᱨᱵᱷᱚᱸᱡᱽ ᱨᱮ ᱯᱨᱟᱭᱢᱟᱨᱤ ᱥᱠᱩᱞ ᱢᱮᱱᱟᱜ, ᱡᱚᱛᱚ ᱨᱮᱜᱮ ᱱᱚᱣᱟ ᱥᱟᱱᱛᱟᱲ ᱫᱚ ᱞᱟᱹᱜᱩ ᱦᱩᱭ ᱫᱟᱲᱮᱭᱟᱜᱼᱟ᱾ ᱮᱱᱠᱷᱟᱱ ᱱᱚᱜᱼᱚᱭ ᱟᱵᱚ ᱯᱨᱟᱭᱵᱷᱮᱴ ᱛᱮ ᱵᱚ ᱠᱷᱩᱞᱟᱹᱭᱟ, ᱟᱵᱚᱣᱟᱜ ᱫᱟᱲᱮ ᱛᱮ ᱥᱠᱩᱞ ᱵᱚ ᱛᱚᱨᱟᱣᱟ, ᱮᱱᱠᱷᱟᱱ ᱦᱟᱲᱟᱜ ᱢᱟ ᱵᱟᱹᱱᱩᱜ ᱟᱱᱟ᱾ ᱵᱟᱹᱱᱩᱜ ᱟᱱᱟ᱾ ᱥᱚᱨᱠᱟᱨ ᱢᱟ ᱱᱚᱜᱼᱚᱭ ᱥᱚᱨᱵᱷᱮᱭᱮᱜᱼᱟᱭ, ᱞᱟᱹᱜᱩᱭᱟᱭ, ᱮᱱᱠᱷᱟᱱ ᱚᱠᱟ ᱨᱮ ᱛᱟᱵᱚᱱ ᱦᱟᱲᱟᱜ? ᱯᱨᱟᱭᱵᱷᱮᱴ ᱥᱠᱩᱞ ᱢᱟ ᱟᱭᱢᱟ ᱠᱚ ᱪᱟᱹᱞᱩᱭᱮᱫ ᱜᱮᱭᱟ, ᱟᱵᱚ ᱵᱚ ᱪᱟᱹᱞᱩᱭᱟ, ᱫᱟᱣ ᱱᱟᱦᱟᱜ ᱚᱸᱰᱮ ᱵᱚ ᱧᱟᱢ ᱜᱮᱭᱟ᱾ ᱚᱱᱟ ᱦᱤᱥᱟᱹᱵ ᱛᱮ ᱟᱫᱚ ᱥᱟᱱᱛᱟᱲ ᱢᱚᱰᱮᱞ ᱥᱠᱩᱞ ᱟᱹᱞᱤᱧ ᱦᱚᱸᱞᱤᱧ ᱠᱷᱩᱞᱟᱹᱣ ᱠᱮᱜᱼᱟ᱾ ᱵᱨᱟᱧᱪ ᱞᱮᱠᱟᱛᱮ᱾ ᱵᱨᱟᱧᱪ ᱞᱮᱠᱟᱛᱮ᱾ ᱜᱚᱢᱠᱮ, ᱳᱰᱤᱥᱟ ᱥᱚᱨᱠᱟᱨ ᱱᱤᱛᱮ ᱢᱮᱱᱮᱜᱼᱟ ᱡᱮ ᱵᱟᱝᱟ, ᱟᱭᱢᱟ ᱫᱤᱱ ᱠᱷᱚᱱ ᱟᱹᱫᱤᱵᱟᱹᱥᱤ ᱪᱮ ᱛᱮᱦᱮᱧ ᱥᱟᱱᱛᱟᱲ ᱠᱚᱣᱟᱜ ᱯᱟᱹᱨᱥᱤ ᱞᱮᱠᱟᱛᱮ ᱟᱭᱢᱟ ᱡᱟᱭᱜᱟ ᱨᱮ ᱛᱮᱦᱮᱧ ᱡᱟᱦᱟᱸ ᱛᱤᱱᱟᱹᱜ ᱜᱮ ᱴᱨᱟᱭᱵᱮᱞ ᱢᱮᱱᱟᱜ ᱠᱚᱣᱟ ᱡᱟᱦᱟᱸ ᱮᱨᱤᱭᱟ ᱨᱮ, ᱢᱮᱱᱫᱚ ᱥᱟᱱᱛᱟᱲ, ᱢᱩᱰᱟᱹ, ᱞᱟᱲᱠᱟ ᱡᱟᱦᱟᱸ ᱜᱮ ᱢᱮᱱᱟᱜ ᱠᱚᱣᱟ, ᱱᱩᱠᱩᱣᱟᱜ ᱯᱟᱹᱨᱥᱤ ᱠᱚᱦᱚᱸ ᱱᱚᱣᱟ ᱯᱟᱹᱨᱥᱤ ᱥᱟᱞᱟᱜ ᱮ ᱥᱟᱶᱮᱜᱼᱟ᱾ ᱢᱮᱱᱫᱚ 8 ᱥᱤᱰᱩᱞ ᱞᱮᱱᱠᱷᱟᱱ ᱡᱟᱦᱟᱸ ᱯᱟᱹᱨᱥᱤ ᱨᱮᱱᱟᱜ ᱡᱟᱦᱟᱸ ᱜᱚᱱᱚᱝ ᱛᱟᱦᱮᱱᱟ ᱪᱮ ᱫᱟᱢ ᱛᱟᱦᱮᱱᱟ, ᱟᱨ ᱡᱟᱦᱟᱸ ᱨᱤᱡᱚᱱᱟᱞ ᱯᱟᱹᱨᱥᱤ ᱨᱮᱱᱟᱝ ᱡᱟᱦᱟᱸ ᱜᱚᱱᱚᱝ ᱪᱮ ᱫᱟᱢ ᱛᱟᱦᱮᱱᱟ, ᱱᱚᱣᱟ ᱪᱮᱫ ᱞᱮᱠᱟ ᱵᱤᱱ ᱧᱮᱞᱮᱫᱼᱟ? ᱪᱮᱫ ᱞᱮᱠᱟ ᱵᱷᱮᱜᱟᱨ ᱢᱮᱱᱟᱜᱼᱟ ᱪᱮ ᱥᱚᱢᱟᱱ ᱜᱮ ᱡᱟᱦᱟᱸ ᱨᱤᱡᱚᱱᱟᱞ ᱵᱷᱟᱥᱟ ᱥᱟᱞᱟᱜ? ᱱᱚᱣᱟ ᱟᱹᱰᱤ ᱪᱮᱦᱨᱟ ᱠᱩᱠᱞᱤ᱾ ᱟᱫᱚ ᱯᱟᱹᱨᱥᱤ ᱢᱟ ᱯᱟᱹᱨᱥᱤ ᱥᱤᱧᱚᱛ ᱨᱮ ᱟᱹᱰᱤ ᱜᱟᱱ ᱜᱮ ᱢᱮᱱᱟᱜᱼᱟ, ᱩᱲᱤᱥᱥᱟ ᱨᱮᱦᱚᱸ ᱟᱹᱰᱤ ᱜᱟᱱ ᱜᱮ ᱢᱮᱱᱟᱜ ᱟᱱᱟ᱾ ᱟᱫᱚ ᱩᱱᱟᱹᱜ ᱯᱟᱹᱨᱥᱤ ᱵᱷᱤᱛᱨᱤ ᱨᱮ ᱵᱷᱟᱨᱚᱛ ᱥᱚᱨᱠᱟᱨ ᱱᱚᱜᱼᱚᱭ 22ᱴᱤ ᱯᱟᱹᱨᱥᱤ ᱜᱮ ᱵᱚᱪᱚᱜ ᱯᱟᱹᱨᱥᱤ ᱟᱠᱟᱫ, ᱥᱤᱰᱩᱞ ᱞᱮᱝᱜᱩᱭᱮᱡᱽ ᱟᱠᱟᱫ, ᱢᱟᱹᱱ ᱮ ᱮᱢ ᱟᱠᱟᱫᱼᱟ, ᱟᱨᱦᱚᱸ ᱟᱭᱢᱟ ᱟᱭᱢᱟ ᱢᱮᱱᱟᱜ ᱜᱮᱭᱟ᱾ ᱟᱫᱚ ᱚᱱᱟ ᱡᱟᱦᱟᱸ ᱢᱟᱹᱱ ᱮ ᱮᱢ ᱟᱠᱟᱫᱼᱟ, ᱡᱟᱦᱟᱸ ᱥᱤᱰᱩᱞ ᱞᱮᱝᱜᱩᱭᱮᱡᱽ ᱟᱠᱟᱱᱟ, ᱚᱱᱟ ᱫᱚ ᱚᱯᱷᱤᱥᱤᱭᱟᱞ ᱞᱮᱝᱜᱩᱭᱮᱡᱽ ᱦᱩᱭᱩᱜᱼᱟ᱾ ᱟᱨ ᱩᱱᱤ ᱚᱯᱷᱤᱥᱤᱭᱟᱞ ᱞᱮᱝᱜᱩᱭᱮᱡᱽ ᱠᱟᱛᱮ ᱡᱟᱦᱟᱸ ᱜᱮ ᱢᱟᱹᱱᱢᱤ ᱢᱮᱱᱟᱜ ᱠᱚ, ᱚᱱᱟᱨᱮ ᱩᱱᱠᱩ ᱥᱮᱞᱮᱫ ᱠᱟᱛᱮ ᱟᱠᱚ ᱟᱹᱠᱤᱞ ᱠᱚ ᱟᱨᱡᱟᱣᱟ᱾ ᱢᱮᱱᱫᱚ ᱥᱮᱪᱮᱫ ᱫᱚ ᱦᱩᱰᱤᱧ ᱦᱩᱰᱤᱧᱟᱜ ᱡᱤᱱᱤᱥ ᱫᱚ ᱵᱟᱝ ᱠᱟᱱᱟ᱾ KG two PG ᱦᱟᱹᱵᱤᱡ ᱠᱷᱟᱱ ᱫᱚ ᱟᱹᱰᱤ ᱰᱷᱮᱨ ᱤᱱᱯᱷᱨᱟᱥᱴᱨᱟᱠᱪᱟᱨ, ᱟᱹᱰᱤ ᱰᱷᱮᱨ ᱡᱤᱱᱤᱥ ᱫᱚᱨᱠᱟᱨᱟ᱾ ᱚᱱᱟᱨᱮ ᱟᱫᱚ ᱡᱮᱠᱷᱟ ᱡᱮᱠᱷᱟ ᱛᱮ ᱱᱚᱣᱟ ᱫᱚ ᱱᱟᱦᱟᱜ ᱮ ᱠᱟᱹᱢᱤ ᱠᱟᱱᱟ᱾ ᱡᱟ ᱵᱤ ᱦᱩᱭᱩᱜ, ᱟᱵᱚ ᱱᱚᱣᱟ ᱳᱰᱤᱥᱟ ᱨᱮᱦᱚᱸ ᱟᱹᱣᱲᱤ ᱜᱮ ᱟᱭᱢᱟ ᱜᱮ ᱯᱟᱹᱨᱥᱤ ᱢᱮᱱᱟᱜᱼᱟ᱾ ᱟᱹᱫᱤᱵᱟᱹᱥᱤ ᱦᱚᱸ ᱟᱭᱢᱟ ᱯᱟᱹᱨᱥᱤᱭᱟᱱ ᱦᱚᱲ ᱢᱮᱱᱟᱜ ᱵᱚᱱ ᱜᱮᱭᱟ᱾ ᱟᱫᱚ ᱚᱱᱟ ᱢᱩᱫᱽᱨᱮ ᱚᱱᱟ ᱛᱩᱞᱩᱡ ᱨᱮ ᱡᱚᱠᱷᱚᱱ ᱟᱵᱚ ᱥᱟᱱᱛᱟᱲ ᱞᱮᱝᱜᱩᱭᱮᱡᱽ ᱫᱚ ᱥᱤᱰᱩᱞ ᱞᱮᱝᱜᱩᱭᱮᱡᱽ ᱮᱱᱟ, ᱠᱷᱟᱱ ᱱᱚᱜᱼᱚᱭ ᱟᱞᱟᱫᱟ ᱛᱮ ᱟᱵᱚ ᱫᱚ ᱥᱟᱱᱛᱟᱲ ᱢᱚᱰᱮᱞ ᱥᱠᱩᱞ ᱜᱮ ᱠᱷᱩᱞᱟᱹᱣ ᱠᱮᱜᱼᱟ ᱵᱚ, ᱡᱟᱦᱟᱸ ᱨᱮ ᱢᱤᱰᱤᱭᱟᱢ ᱚᱯᱷ ᱤᱱᱥᱴᱨᱟᱠᱥᱚᱱ ᱫᱚ ᱥᱟᱱᱛᱟᱲ ᱜᱮ᱾ ᱟᱫᱚ ᱡᱚᱠᱷᱚᱱ ᱵᱷᱟᱨᱚᱛ ᱥᱚᱨᱠᱟᱨ ᱢᱟᱭ ᱥᱤᱰᱩᱞ ᱞᱮᱝᱜᱩᱭᱮᱡᱽ ᱠᱮᱜᱼᱟ, ᱵᱷᱟᱨᱚᱛ ᱥᱚᱨᱠᱟᱨᱟᱜ ᱟᱡᱟᱜ ᱠᱚᱞᱮ ᱨᱮ ᱡᱟᱦᱟᱸ ᱥᱤᱠᱠᱷᱟᱱᱩᱥᱴᱷᱟᱱ ᱢᱮᱱᱟᱜᱼᱟ, ᱮᱰᱩᱠᱮᱥᱚᱱ ᱤᱱᱥᱴᱤᱴᱤᱭᱩᱴ, ᱢᱮᱱᱫᱚ ᱱᱚᱣᱟ ᱯᱤᱡᱤ, ᱤᱭᱩᱱᱤᱵᱷᱟᱨᱥᱤᱴᱤ ᱱᱟᱦᱟᱜ ᱡᱟᱦᱟᱸ ᱢᱮᱱᱟᱜᱼᱟ, ᱯᱤᱡᱤ ᱥᱩᱢᱩᱝ ᱢᱟ ᱵᱟᱝᱟ, ᱤᱭᱩᱱᱤᱵᱷᱟᱨᱥᱤᱴᱤ ᱟᱱᱰᱟᱨ ᱨᱮ ᱯᱞᱟᱥ 3 ᱢᱮᱱᱟᱜᱼᱟ, ᱯᱤᱡᱤ ᱢᱮᱱᱟᱜᱼᱟ, ᱯᱤᱮᱭᱤᱪᱰᱤ ᱢᱮᱱᱟᱜᱼᱟ᱾ ᱚᱱᱟ ᱠᱚᱨᱮ ᱫᱚ ᱚᱠᱚᱭ ᱦᱚᱸ ᱵᱟᱝ ᱵᱚ ᱰᱤᱢᱟᱱᱰ ᱞᱟᱜᱼᱟ᱾ ᱵᱤᱱᱟᱹ ᱰᱤᱢᱟᱱᱰ ᱛᱮᱜᱮ ᱡᱚᱠᱷᱚᱱ ᱥᱤᱰᱩᱞ ᱞᱮᱝᱜᱩᱭᱮᱡᱽ ᱮᱱᱠᱷᱟᱱ ᱯᱞᱟᱥ 3 ᱯᱤᱡᱤ ᱠᱚᱨᱮ ᱫᱚ ᱞᱟᱹᱜᱩ ᱠᱮᱜᱼᱟ᱾ ᱚᱱᱟ ᱱᱚᱜᱼᱚᱭ ᱱᱚᱰᱮ ᱚᱱᱟ ᱨᱮᱱᱟᱜ ᱱᱚᱢᱩᱱᱟ ᱦᱚᱸ ᱱᱚᱰᱮ ᱢᱮᱱᱟᱜᱼᱟ᱾ 2009 ᱨᱮ ᱨᱤᱯᱳᱨᱴ ᱠᱚᱭ ᱞᱮᱱᱟ, ᱚᱱᱟ ᱨᱮ ᱥᱟᱱᱛᱟᱲ ᱩᱲᱤᱥᱥᱟ ᱨᱮᱱᱟᱝ ᱵᱟᱨᱤᱯᱟᱫᱟ ᱟᱨ ᱥᱚᱢᱵᱚᱞᱯᱩᱨ ᱤᱭᱩᱱᱤᱵᱷᱟᱨᱥᱤᱴᱤ ᱠᱚᱨᱮ ᱚᱞᱚᱜ ᱨᱮᱱᱟᱜ ᱱᱚᱜᱼᱚᱭ ᱛᱟᱦᱮᱸ᱾ ᱟᱫᱚ ᱚᱱᱟ ᱥᱟᱶ ᱥᱟᱶᱛᱮ ᱟᱨᱦᱚᱸ ᱜᱚᱢᱠᱮ ᱛᱟᱹᱠᱤᱱ ᱡᱟᱦᱟᱸ ᱠᱤᱱ ᱢᱮᱱᱮᱜᱼᱟ ᱡᱮ ᱟᱨ ᱮᱴᱟᱜ ᱟᱹᱫᱤᱵᱟᱹᱥᱤ ᱠᱚ ᱯᱟᱹᱨᱥᱤ ᱨᱤᱱ ᱩᱱᱠᱩ ᱦᱚᱸ ᱚᱞᱚᱜ ᱫᱟᱣ ᱡᱮᱢᱚᱱ ᱠᱚ ᱧᱟᱢ ᱢᱟ, ᱚᱱᱟ ᱞᱟᱹᱜᱤᱫ ᱥᱤᱧᱚᱛ ᱥᱚᱨᱠᱟᱨ, ᱵᱷᱟᱨᱚᱛ ᱥᱚᱨᱠᱟᱨ ᱱᱚᱜᱼᱚᱭ ᱟᱨ ᱢᱤᱫᱴᱟᱝ ᱥᱠᱤᱢ ᱮ ᱞᱟᱹᱜᱩ ᱠᱮᱜᱼᱟ, ᱨᱟᱭᱤᱴ ᱴᱩ ᱮᱰᱩᱠᱮᱥᱚᱱ, ᱢᱮᱱᱫᱚ Right of Children to Free and Compulsory Education᱾ ᱡᱟᱦᱟᱸ ᱯᱟᱹᱨᱥᱤ ᱨᱤᱱᱤᱡ ᱜᱮ ᱦᱩᱭᱩᱜ, ᱟᱹᱫᱤᱵᱟᱹᱥᱤ ᱦᱩᱭᱩᱜ, ᱡᱟᱦᱟᱸ ᱮᱴᱟᱜ ᱞᱮᱝᱜᱩᱭᱮᱡᱽ ᱨᱤᱱᱤᱡ ᱜᱮ ᱦᱩᱭᱩᱜ, ᱱᱩᱭ ᱡᱮᱢᱚᱱ ᱟᱡᱟᱜ ᱞᱮᱝᱜᱩᱭᱮᱡᱽ ᱛᱮ ᱚᱞ ᱫᱟᱲᱮᱭᱟᱜ ᱨᱮᱱᱟᱝ ᱫᱟᱣ ᱱᱚᱜᱼᱚᱭ ᱱᱚᱣᱟ ᱨᱟᱭᱤᱴ ᱴᱩ ᱮᱰᱩᱠᱮᱥᱚᱱ ᱨᱮ ᱮᱢ ᱠᱮᱜᱼᱟᱭ᱾ ᱟᱫᱚ ᱱᱚᱣᱟ 1 ᱠᱷᱚᱱ 8 ᱦᱟᱹᱵᱤᱡ, ᱟᱡᱟᱜ 14 ᱵᱚᱪᱷᱚᱨ ᱦᱟᱹᱵᱤᱡ, ᱵᱟᱝᱠᱷᱟᱱ ᱠᱞᱟᱥ 1 ᱠᱷᱚᱱ 8 ᱦᱟᱹᱵᱤᱡ ᱟᱡ ᱮ ᱢᱮᱱᱠᱷᱟᱱ ᱟᱡᱟᱜ ᱯᱟᱹᱨᱥᱤ ᱛᱮᱜᱮ ᱩᱱᱤ ᱫᱚ ᱚᱞ ᱯᱟᱲᱦᱟᱣ ᱫᱟᱲᱮᱭᱟᱜᱼᱟ᱾ ᱮᱱᱠᱷᱟᱱ ᱟᱵᱚᱣᱟᱜ ᱩᱭᱦᱟᱹᱨ ᱟᱨᱦᱚᱸ ᱠᱮᱴᱮᱡ ᱮᱱᱟ᱾ ᱦᱟᱱᱟ ᱛᱚ ᱥᱤᱰᱩᱞ ᱞᱮᱝᱜᱩᱭᱮᱡᱽ ᱫᱟᱲᱮᱛᱮ ᱟᱵᱚ ᱡᱚᱛᱚ ᱵᱟᱝ ᱨᱮᱦᱚᱸ ᱮᱢᱟᱭᱮᱞ ᱯᱟᱦᱴᱟ ᱫᱚ ᱠᱮᱡᱤ ᱠᱷᱚᱱ ᱯᱤᱡᱤ ᱦᱟᱹᱵᱤᱡ ᱚᱞᱚᱜ ᱨᱮᱭᱟᱜ ᱫᱟᱣ ᱢᱮᱱᱟᱜᱼᱟ᱾ ᱚᱱᱟ ᱥᱟᱶᱛᱮ ᱟᱨᱦᱚᱸ ᱱᱚᱜᱼᱚᱭ ᱡᱩᱴᱤᱡ ᱮᱱᱟ, 2009 ᱨᱮ ᱟᱨᱦᱚᱸ ᱡᱩᱴᱤᱡ ᱮᱱᱟ ᱨᱟᱭᱤᱴ ᱴᱩ ᱮᱰᱩᱠᱮᱥᱚᱱ, ᱡᱟᱦᱟᱸᱛᱮ ᱟᱵᱚ ᱡᱚᱛᱚ ᱜᱤᱫᱽᱨᱟᱹ, ᱥᱟᱱᱟᱢ ᱜᱤᱫᱽᱨᱟᱹ ᱥᱚᱨᱠᱟᱨᱟᱜ ᱠᱷᱚᱨᱪᱟ ᱛᱮ ᱥᱚᱨᱠᱟᱨ ᱥᱠᱩᱞ ᱠᱚᱨᱮ ᱦᱚᱸ ᱪᱮ ᱯᱨᱟᱭᱵᱷᱮᱴ ᱥᱠᱩᱞ ᱡᱟᱦᱟᱸ ᱠᱚᱨᱮ ᱜᱮ ᱱᱚᱣᱟ ᱫᱟᱲᱮ ᱛᱮᱫᱚ ᱵᱚ ᱚᱞ ᱫᱟᱲᱮᱭᱟᱜᱼᱟ᱾ ᱮᱱᱠᱷᱟᱱ ᱢᱟ ᱢᱚᱱ ᱨᱮ ᱟᱨᱦᱚᱸ ᱥᱟᱨᱥᱟᱣ ᱦᱮᱡ ᱮᱱᱟ, ᱩᱲᱤᱥᱥᱟ ᱥᱚᱨᱠᱟᱨ ᱦᱚᱸ ᱱᱟᱦᱟᱜ ᱟᱵᱚ ᱠᱞᱟᱥ 8 ᱦᱟᱹᱵᱤᱡ ᱢᱮᱱᱫᱚ ᱯᱨᱟᱭᱢᱟᱨᱤ ᱦᱟᱹᱵᱤᱡ ᱢᱟ ᱫᱷᱚᱨᱟ ᱱᱟᱦᱟᱜ ᱮ ᱚᱞ ᱯᱟᱲᱦᱟᱣ ᱦᱚᱪᱚ ᱵᱚᱱ ᱜᱮᱭᱟ᱾ ᱚᱱᱟᱨᱮ ᱡᱚ ᱯᱨᱟᱭᱵᱷᱮᱴ ᱛᱮ ᱟᱹᱞᱤᱧ ᱥᱠᱩᱞ ᱞᱤᱧ ᱵᱮᱨᱮᱫ ᱟᱠᱟᱫᱼᱟ, ᱚᱱᱟ ᱫᱚ ᱨᱤᱠᱟᱹ ᱫᱚ ᱵᱟᱝ ᱠᱚᱢ ᱞᱮᱱᱟ, ᱟᱨᱦᱚᱸ ᱵᱚᱨᱚᱝ ᱨᱟᱹᱥᱠᱟᱹ ᱟᱹᱭᱠᱟᱹᱜ, ᱟᱨᱦᱚᱸ ᱠᱩᱨᱩᱢᱩᱴᱩ ᱠᱚ ᱪᱷᱩᱴᱟᱹᱣ ᱮᱱᱟ᱾ ᱟᱫᱚ ᱜᱚᱢᱠᱮ, ᱱᱤᱛᱚᱜ ᱡᱟᱦᱟᱸ ᱥᱤᱠᱠᱷᱟ ᱵᱮᱵᱚᱥᱛᱷᱟ ᱢᱮᱱᱟᱜᱼᱟ, ᱡᱟᱦᱟᱸ ᱨᱮ ᱮᱢᱤᱞᱤ ᱯᱨᱳᱜᱨᱟᱢ ᱢᱮᱱᱛᱮ ᱳᱰᱤᱥᱟ ᱜᱚᱵᱷᱢᱮᱱᱴ ᱮ ᱢᱮᱱᱮᱫᱼᱟ, ᱮᱢᱤᱞᱤ ᱯᱨᱳᱜᱨᱟᱢ ᱫᱚ ᱪᱮᱫ ᱠᱟᱱᱟ? ᱪᱮᱫ ᱵᱤᱱ ᱟᱹᱭᱠᱟᱹᱣᱟ? ᱟᱨ ᱚᱸᱰᱮ ᱪᱮᱫ ᱪᱮᱫ ᱥᱟᱛᱟᱢ ᱠᱚ ᱤᱫᱤ ᱠᱟᱛᱮ ᱟᱵᱚᱨᱮᱱ ᱜᱤᱫᱽᱨᱟᱹ ᱠᱚ ᱯᱟᱲᱦᱟᱣ ᱠᱚᱣᱟ? ᱪᱮ ᱟᱵᱚᱣᱟᱜ ᱵᱷᱟᱥᱟ ᱛᱮ, ᱪᱮ ᱛᱮᱦᱮᱧ ᱡᱟᱦᱟᱸ ᱳᱰᱤᱥᱟ ᱯᱚᱱᱚᱛ ᱨᱮ ᱩᱲᱤᱭᱟᱹ ᱵᱷᱟᱥᱟ ᱛᱮ ᱯᱟᱲᱦᱟᱣ ᱦᱩᱭᱩᱜᱼᱟ, ᱪᱮ ᱛᱮᱦᱮᱧ ᱥᱟᱱᱛᱟᱲᱤ ᱞᱮᱝᱜᱩᱭᱮᱡᱽ ᱥᱮ ᱴᱨᱟᱭᱵᱟᱞ ᱞᱮᱝᱜᱩᱭᱮᱡᱽ ᱛᱮᱜᱮ ᱯᱟᱲᱦᱟᱣ ᱦᱩᱭᱩᱜᱼᱟ? ᱱᱚᱣᱟ ᱪᱮᱫ ᱞᱮᱠᱟ? ᱟᱹᱰᱤ ᱱᱟᱯᱟᱭ ᱠᱟᱛᱷᱟ᱾ ᱟᱫᱚ ᱡᱚᱠᱷᱚᱱ ᱩᱲᱤᱥᱥᱟ ᱥᱚᱨᱠᱟᱨᱮ ᱧᱮᱞ ᱠᱮᱜᱼᱟ, ᱵᱟᱝᱟ, ᱱᱩᱠᱩ ᱥᱟᱱᱛᱟᱲ ᱠᱚ ᱞᱟᱹᱜᱤᱫ ᱵᱷᱟᱨᱚᱛ ᱥᱚᱨᱠᱟᱨᱮ ᱥᱤᱰᱩᱞ ᱞᱮᱝᱜᱩᱭᱮᱡᱽ ᱟᱫ ᱠᱚᱣᱟ, ᱢᱮᱱᱫᱚ ᱠᱮᱡᱤ ᱠᱷᱚᱱ ᱯᱤᱡᱤ ᱦᱟᱹᱵᱤᱡ ᱠᱚ ᱚᱞ ᱫᱟᱲᱮᱭᱟᱜᱼᱟ ᱟᱠᱚᱣᱟᱜ ᱞᱮᱝᱜᱩᱭᱮᱡᱽ ᱛᱮ᱾ ᱤᱱᱟᱹ ᱯᱚᱨᱮ ᱯᱚᱨᱮ 2009 ᱨᱮ ᱟᱨᱦᱚᱸ ᱨᱟᱭᱤᱴ ᱴᱩ ᱮᱡᱩᱠᱮᱥᱚᱱ ᱮ ᱚᱰᱚᱠ ᱠᱮᱜᱼᱟ, ᱡᱟᱦᱟᱸᱛᱮ ᱠᱞᱟᱥ 8 ᱦᱟᱹᱵᱤᱡ ᱟᱠᱚ ᱡᱮ ᱡᱟᱦᱟᱨ ᱜᱤᱫᱽᱨᱟᱹ ᱟᱡᱟᱜ ᱟᱭᱳ ᱟᱲᱟᱝ ᱛᱮ ᱚᱞ ᱫᱟᱲᱮᱭᱟᱜᱼᱟᱭ᱾ ᱮᱱᱠᱷᱟᱱ ᱱᱩᱠᱩ ᱡᱚ ᱤᱧᱟᱹᱜ ᱯᱚᱱᱚᱛ ᱨᱮ ᱥᱟᱱᱛᱟᱲ ᱢᱮᱱᱟᱜ ᱠᱚᱣᱟ, ᱱᱩᱠᱩ ᱮᱡᱩᱠᱮᱥᱚᱱ ᱛᱮ ᱟᱹᱰᱤ ᱡᱳᱨ ᱞᱚᱜᱚᱱ ᱠᱚ ᱞᱟᱦᱟᱜᱼᱟ᱾ ᱟᱫᱚ ᱟᱵᱚ ᱮᱲᱮ ᱞᱟᱹᱜᱤᱫ, ᱟᱵᱚ ᱮᱲᱮ ᱞᱟᱹᱜᱤᱫ ᱪᱮᱫ ᱮ ᱪᱤᱠᱟᱹ ᱠᱮᱜᱼᱟ? ᱥᱤᱰᱩᱞ ᱞᱮᱝᱜᱩᱭᱮᱡᱽ ᱦᱚᱸ ᱵᱟᱭ ᱤᱢᱯᱞᱤᱢᱮᱱᱴ ᱞᱮᱜᱼᱟ, ᱨᱟᱭᱤᱴ ᱴᱩ ᱮᱡᱩᱠᱮᱥᱚᱱ ᱦᱚᱸ ᱵᱟᱭ ᱤᱢᱯᱞᱤᱢᱮᱱᱴ ᱞᱮᱜᱼᱟ᱾ ᱟᱡ ᱟᱨ ᱢᱤᱫᱴᱟᱝ ᱥᱠᱤᱢ ᱮ ᱵᱮᱱᱟᱣ ᱠᱮᱜᱼᱟ, ᱮᱢᱮᱞᱤ, ᱡᱟᱦᱟᱸ ᱢᱩᱞᱴᱤ ᱞᱮᱝᱜᱩᱭᱮᱡᱽ ᱮᱡᱩᱠᱮᱥᱚᱱ, ᱡᱟᱦᱟᱸ ᱵᱚᱦᱩ ᱵᱷᱟᱥᱤ ᱵᱚ ᱢᱮᱛᱟᱜ ᱠᱟᱱᱟ᱾ ᱱᱚᱣᱟ ᱫᱚ ᱟᱵᱚᱣᱟᱜ ᱫᱟᱣ ᱨᱮᱡ ᱤᱫᱤ ᱠᱟᱛᱮ ᱟᱵᱚ ᱮᱲᱮ ᱠᱚ ᱞᱟᱹᱜᱤᱫ ᱜᱮ ᱱᱚᱣᱟ ᱥᱠᱤᱢ ᱫᱚᱭ ᱵᱮᱱᱟᱣ ᱠᱮᱜᱼᱟ᱾ ᱟᱫᱚ ᱚᱱᱟ ᱥᱠᱤᱢ ᱫᱚᱵᱚ ᱧᱮᱞᱟ, ᱱᱚᱜᱼᱚ ᱱᱚᱣᱟ ᱠᱟᱱᱟ᱾ ᱢᱩᱞᱴᱤ ᱞᱮᱝᱜᱩᱭᱮᱡᱽ ᱮᱡᱩᱠᱮᱥᱚᱱ ᱨᱮ ᱱᱚᱜᱼᱚᱭ ᱥᱤᱞᱟᱵᱚᱥ ᱡᱟᱦᱟᱸᱭ ᱫᱚᱦᱚ ᱠᱮᱜᱼᱟ, ᱚᱱᱟ ᱵᱚ ᱧᱮᱞᱟ᱾ ᱚᱱᱟ ᱵᱚ ᱧᱮᱞ ᱞᱮᱠᱷᱟᱱ ᱵᱚ ᱵᱟᱲᱟᱭ ᱫᱟᱲᱮᱭᱟᱜ ᱠᱟᱱᱟ, ᱮᱲᱮ ᱠᱟᱱᱟ ᱪᱮ ᱥᱟᱹᱨᱤ ᱠᱟᱱᱟ᱾ ᱥᱤᱰᱩᱞ ᱞᱮᱝᱜᱩᱭᱮᱡᱽ ᱛᱮᱫᱚ ᱦᱩᱱᱟᱹᱝ ᱟᱵᱚ ᱠᱮᱡᱤ ᱴᱩ ᱯᱤᱡᱤ ᱵᱚ ᱚᱞ ᱫᱟᱲᱮᱭᱟᱜᱼᱟ, ᱨᱟᱭᱤᱴ ᱴᱩ ᱮᱡᱩᱠᱮᱥᱚᱱ ᱛᱮᱫᱚ ᱦᱩᱱᱟᱹᱝ 1 ᱠᱷᱚᱱ 8 ᱵᱚ ᱚᱞ ᱫᱟᱲᱮᱭᱟᱜᱼᱟ᱾ ᱱᱩᱭ ᱫᱚᱭ ᱵᱮᱱᱟᱣ ᱠᱮᱜᱼᱟ, ᱱᱚᱜᱼᱚᱭ ᱧᱮᱞ ᱯᱮ, ᱠᱞᱟᱥ 1 ᱨᱮᱫᱚ ᱥᱟᱱᱛᱟᱲ ᱛᱮᱢ ᱚᱞᱚᱜᱼᱟ, ᱯᱮᱭᱟ ᱵᱳᱭ ᱢᱮᱱᱟᱜᱼᱟ, ᱮᱢᱟᱭᱮᱞ ᱢᱮᱱᱟᱜᱼᱟ, ᱢᱮᱛᱷ ᱢᱮᱱᱟᱜᱼᱟ, ᱥᱳᱥᱟᱞ ᱥᱟᱭᱮᱱᱥ ᱢᱮᱱᱟᱜᱼᱟ᱾ ᱠᱞᱟᱥ 2 ᱨᱮᱦᱚᱸ ᱯᱮᱭᱟ ᱵᱳᱭ ᱵᱚ ᱚᱞᱚᱜᱼᱟ, ᱯᱟᱲᱦᱟᱜ ᱟᱵᱚ, ᱮᱢᱟᱭᱮᱞ, ᱢᱮᱛᱷ ᱟᱨ ᱥᱳᱥᱟᱞ ᱥᱟᱭᱮᱱᱥ ᱥᱟᱱᱛᱟᱲ ᱛᱮ᱾ ᱠᱞᱟᱥ 3 ᱨᱮᱦᱚᱸ ᱚᱱᱠᱟ ᱜᱮ ᱯᱮᱭᱟ, MIL math ᱟᱨ ᱥᱳᱥᱟᱞ ᱥᱟᱭᱮᱱᱥ ᱥᱟᱱᱛᱟᱲ ᱛᱮᱵᱚ ᱚᱞᱟ, ᱟᱫᱚ ᱚᱸᱰᱮ ᱟᱫᱮᱨ ᱠᱮᱜᱼᱟᱭ ᱩᱲᱤᱭᱟᱹ᱾ ᱠᱞᱟᱥ 5 ᱨᱮᱫᱚ ᱠᱷᱟᱹᱞᱤ MIL ᱥᱩᱢᱩᱝ ᱟᱵᱚ ᱥᱟᱱᱛᱟᱲ ᱛᱮ, ᱟᱨ ᱵᱟᱫ ᱵᱟᱹᱠᱤ ᱢᱮᱛᱷ ᱠᱚ ᱥᱳᱥᱟᱞ ᱥᱟᱭᱮᱱᱥ ᱠᱚᱫᱚ ᱩᱲᱤᱭᱟᱹ ᱛᱮ᱾ ᱠᱞᱟᱥ 5 ᱨᱮᱦᱚᱸ ᱚᱱᱠᱟ ᱜᱮ, ᱠᱷᱟᱹᱞᱤ MIL ᱥᱩᱢᱩᱝ ᱥᱟᱱᱛᱟᱲ ᱛᱮ, ᱟᱨ ᱦᱟᱱᱛᱮ ᱫᱚ ᱡᱚᱛᱚ ᱩᱲᱤᱭᱟᱹ ᱛᱮ᱾ ᱠᱞᱟᱥ 5 ᱨᱮ ᱥᱟᱱᱛᱟᱲ ᱚᱞᱚᱜ ᱫᱚ ᱪᱟᱵᱟᱭᱮᱱᱟ, ᱥᱟᱱᱛᱟᱲ ᱫᱚ ᱵᱟᱝᱟ᱾ ᱛᱟᱭᱚᱢ ᱠᱞᱟᱥ 6 ᱯᱚᱨᱮ ᱫᱚ ᱟᱨᱦᱚᱸ ᱩᱲᱤᱭᱟᱹ ᱛᱮᱜᱮ, ᱟᱡᱟᱜ ᱵᱷᱟᱥᱟ ᱛᱮᱜᱮ᱾ ᱱᱚᱜᱼᱚ ᱱᱚᱝᱠᱟ ᱱᱚᱣᱟ ᱫᱚ ᱮᱲᱮ ᱯᱨᱳᱜᱨᱟᱢ ᱠᱟᱱᱟ᱾ ᱟᱫᱚ ᱜᱚᱢᱠᱮ, ᱱᱚᱰᱮ ᱵᱚᱱ ᱥᱤᱫᱷᱟᱹ ᱵᱚᱱ ᱢᱮᱱ ᱫᱟᱲᱮᱭᱟᱜᱼᱟ ᱠᱤ ᱛᱮᱦᱮᱧ ᱚᱞ ᱪᱤᱠᱤ ᱡᱟᱦᱟᱸ ᱯᱟᱹᱨᱥᱤ ᱢᱮᱱᱟᱜᱼᱟ, ᱞᱟᱦᱟᱱᱛᱤ ᱤᱫᱤ ᱠᱟᱛᱮ ᱡᱟᱦᱟᱸ ᱴᱩᱸᱜᱟᱹᱣ ᱨᱮᱱᱟᱝ ᱵᱚᱱ ᱢᱮᱱ ᱫᱟᱲᱮᱭᱟᱜᱼᱟ, ᱢᱮᱱᱫᱚ ᱩᱲᱤᱭᱟᱹ, ᱛᱮᱦᱮᱧ ᱡᱟᱦᱟᱸ ᱞᱮᱠᱟ ᱳᱰᱤᱥᱟ ᱯᱚᱱᱚᱛ ᱨᱮ ᱩᱲᱤᱭᱟᱹ ᱯᱟᱹᱨᱥᱤ ᱛᱮ ᱯᱟᱲᱦᱟᱣ ᱦᱩᱭᱩᱜᱚᱜ ᱠᱟᱱᱟ, ᱛᱮᱦᱮᱧ ᱱᱚᱰᱮ ᱫᱚ ᱞᱚᱞᱤᱯᱚᱯ ᱠᱮᱫ ᱵᱚᱱ ᱞᱮᱠᱟ ᱥᱤᱫᱷᱟᱹ ᱠᱟᱛᱷᱟ ᱵᱚᱱ ᱢᱮᱱ ᱫᱟᱲᱮᱭᱟᱜᱼᱟ᱾ ᱚᱱᱠᱟ ᱩᱛᱟᱹᱨ ᱜᱮ, ᱚᱱᱠᱟ ᱩᱛᱟᱹᱨ ᱜᱮ᱾ ᱱᱚᱜᱼᱚᱭ ᱥᱤᱰᱩᱞ ᱞᱮᱝᱜᱩᱭᱮᱡᱽ ᱟᱨ ᱨᱟᱭᱤᱴ ᱴᱩ ᱮᱡᱩᱠᱮᱥᱚᱱ, ᱚᱱᱟ ᱫᱚ ᱵᱟᱹᱰᱨᱟᱹ ᱠᱟᱛᱮ ᱟᱡ MLA programme ᱡᱟᱦᱟᱸᱭ ᱵᱮᱱᱟᱣ ᱠᱮᱜᱼᱟ, ᱚᱱᱟ ᱦᱚᱸ 5 ᱦᱟᱹᱵᱤᱡ ᱜᱮᱢ ᱚᱞᱚᱜᱼᱟ, 6 ᱠᱚᱫᱚ ᱛᱟᱭᱚᱢ ᱫᱚ ᱦᱟᱱᱛᱮ 6, 7, 8, 9 ᱫᱚ ᱩᱲᱤᱭᱟᱹ ᱟᱢ᱾ ᱛᱚ ᱱᱚᱜᱼᱚᱭ ᱡᱮ 1, 2, 3 ᱚᱞ ᱮᱱᱟᱭ ᱢᱤᱫ ᱦᱚᱲ ᱥᱟᱱᱛᱟᱲ ᱯᱟᱹᱨᱥᱤ ᱛᱮ, ᱚᱱᱟ ᱛᱟᱭᱚᱢ ᱵᱤᱫᱟᱹᱞ ᱫᱚ 6, 7, 8 ᱛᱮᱫᱚ ᱡᱚᱛᱚᱭ ᱦᱤᱲᱤᱧᱟ᱾ ᱚᱱᱟ ᱫᱚ ᱵᱮᱠᱟᱨ ᱜᱮᱭᱟ᱾ ᱟᱫᱚ ᱮᱱᱦᱚᱸ ᱩᱲᱤᱥᱥᱟ ᱥᱚᱨᱠᱟᱨ ᱢᱤᱫ ᱨᱟᱦᱟ ᱵᱚ ᱠᱩᱞᱤᱭᱮ ᱠᱟᱱᱟ, ᱟᱡ ᱵᱤᱫᱷᱟᱱ ᱥᱚᱵᱷᱟ ᱚᱫᱷᱤᱵᱮᱥᱚᱱ ᱠᱚᱨᱮ ᱦᱚᱸ ᱠᱩᱠᱞᱤ ᱵᱚ ᱨᱟᱠᱟᱵᱮᱜᱼᱟ, ᱢᱤᱫ ᱨᱟᱦᱟᱭ ᱢᱮᱱᱟ, ᱩᱲᱤᱥᱥᱟ ᱨᱮ ᱱᱚᱜᱼᱚᱭ 146ᱴᱤ ᱥᱠᱩᱞ ᱨᱮ ᱥᱟᱱᱛᱟᱲ ᱢᱤᱰᱤᱭᱟᱢ ᱛᱮ ᱚᱞᱚᱜ ᱦᱩᱭᱩᱜ ᱠᱟᱱᱟ᱾ ᱟᱫᱚ ᱟᱞᱮ ᱜᱨᱟᱥᱨᱩᱴ ᱞᱮ ᱪᱟᱞᱟᱣᱮᱱᱟ, ᱢᱮᱱᱫᱚ ᱥᱠᱩᱞ ᱦᱟᱹᱵᱤᱡ, ᱟᱹᱛᱩ ᱥᱠᱩᱞ ᱦᱟᱹᱵᱤᱡ ᱞᱮ ᱪᱟᱞᱟᱣᱮᱱᱟ᱾ ᱫᱮᱞᱟ ᱥᱮ ᱵᱚᱱ ᱧᱮᱞᱟ ᱪᱮᱫ ᱞᱮᱠᱟ ᱱᱚᱣᱟ ᱥᱟᱹᱨᱤ ᱪᱮ ᱠᱷᱟᱹᱞᱤ ᱱᱚᱣᱟ ᱫᱚ ᱪᱟᱞᱟᱜ ᱠᱟᱱᱟ᱾ ᱵᱟᱲᱟᱭ ᱠᱮᱜᱼᱟ ᱵᱚ ᱥᱤᱰᱩᱞ ᱞᱮᱝᱜᱩᱭᱮᱡᱽ ᱛᱮᱢᱟ ᱵᱟᱭ ᱦᱩᱭᱩᱜ ᱠᱟᱱᱟ, ᱨᱟᱭᱤᱴ ᱴᱩ ᱮᱡᱩᱠᱮᱥᱚᱱ ᱛᱮᱢᱟ ᱵᱟᱭ ᱦᱩᱭᱩᱜ ᱠᱟᱱᱟ, ᱟᱡᱟᱜ ᱡᱚ ᱮᱲᱮ ᱯᱨᱳᱜᱨᱟᱢ, MLA programme, ᱚᱱᱟ ᱦᱚᱸ ᱫᱮᱞᱟ ᱵᱚᱱ ᱧᱮᱞᱟ᱾ ᱟᱫᱚ ᱛᱤᱱᱤᱡ ᱥᱟᱹᱨᱤ, ᱛᱤᱱᱤᱡ ᱠᱷᱟᱹᱞᱤ᱾ ᱛᱤᱱᱤᱡ ᱥᱟᱹᱨᱤ, ᱛᱤᱱᱤᱡ ᱠᱷᱟᱹᱞᱤ᱾ ᱟᱫᱚ ᱚᱱᱟ ᱢᱟᱲᱟᱝ DO Mayurbhanj ᱮ ᱠᱩᱞᱤᱭᱮᱱ ᱠᱷᱟᱱ, ᱥᱟᱹᱨᱤᱜᱮ ᱟᱢᱟᱜ ᱰᱤᱥᱴᱨᱤᱠ ᱨᱮ ᱥᱟᱱᱛᱟᱲ ᱢᱤᱰᱤᱭᱟᱢ ᱛᱮ ᱥᱠᱩᱞ ᱪᱟᱞᱟᱜ ᱠᱟᱱᱟ ᱠᱤ? ᱟᱫᱚᱞᱮ ᱠᱚᱭ ᱠᱮᱫᱮ ᱠᱷᱟᱱ ᱚᱱᱟ ᱨᱮᱭᱟᱜ ᱤᱱᱯᱷᱚᱨᱢᱮᱥᱚᱱ, ᱚᱱᱟ ᱨᱮᱭᱟᱜ ᱰᱟᱴᱟ ᱱᱚᱜᱼᱚ ᱱᱚᱰᱮ ᱢᱮᱱ ᱟᱠᱟᱫ ᱟᱭ, ᱵᱟᱝᱟ, ᱚᱠᱟ ᱥᱠᱩᱞ ᱨᱮᱦᱚᱸ ᱥᱟᱱᱛᱟᱲ ᱢᱤᱰᱤᱭᱟᱢ ᱛᱮᱫᱚ ᱵᱟᱝ ᱚᱞᱚᱜ ᱠᱟᱱᱟ, ᱚᱞᱚᱜ ᱵᱟᱭ ᱦᱩᱭᱩᱜ ᱠᱟᱱᱟ᱾ ᱮᱱᱠᱷᱟᱱ ᱩᱱᱤ ᱢᱤᱫᱴᱟᱝ ᱥᱚᱨᱠᱟᱨᱟᱜ ᱜᱮ ᱵᱟᱨ ᱞᱮᱠᱟᱱ ᱨᱤᱯᱳᱨᱴ᱾ ᱵᱟᱨ ᱞᱮᱠᱟᱱ ᱤᱱᱯᱷᱚᱨᱢᱮᱥᱚᱱ, ᱮᱱᱠᱷᱟᱱ ᱫᱚ ᱱᱚᱣᱟ ᱟᱡ ᱯᱩᱪᱩᱡᱚᱜ ᱨᱮᱱᱟᱝ, ᱟᱡ ᱮᱲᱮ ᱨᱮᱱᱟᱝ ᱤᱱᱯᱷᱚᱨᱢᱮᱥᱚᱱ ᱠᱟᱱ ᱜᱮᱭᱟ᱾ ᱟᱫᱚ ᱚᱱᱟ ᱥᱟᱹᱨᱤ ᱪᱮ ᱠᱷᱟᱹᱞᱤ, ᱚᱱᱟ ᱵᱟᱲᱟᱭ ᱞᱟᱹᱜᱤᱫ ᱟᱫᱚ ᱪᱟᱞᱟᱣ ᱮᱱᱟᱞᱮ ᱵᱩᱴᱟᱹ ᱥᱟᱺᱦᱤᱡ ᱯᱷᱤᱞᱰ ᱛᱮ᱾ ᱚᱸᱰᱮ ᱪᱟᱞᱟᱣ ᱠᱟᱛᱮ ᱟᱨᱦᱚᱸ ᱞᱮ ᱵᱟᱲᱟᱭ ᱧᱟᱢ ᱤᱫᱤ ᱠᱮᱜᱼᱟ ᱡᱮ ᱩᱲᱤᱥᱥᱟ ᱨᱮᱱᱟᱜ ᱱᱚᱣᱟ ᱟᱵᱚ ᱢᱚᱭᱩᱨᱵᱷᱚᱸᱡᱽ ᱨᱮ ᱢᱮᱱᱟᱜ ᱨᱟᱭᱨᱚᱝᱯᱩᱨ ᱵᱤᱳ, ᱩᱱᱤᱭᱟᱜ ᱟᱱᱰᱟᱨ ᱨᱮ ᱢᱤᱫᱴᱟᱝ ᱯᱩᱠᱷᱩᱨᱤᱭᱟᱹ ᱟᱹᱛᱩ ᱢᱮᱱᱟᱜᱼᱟ, ᱯᱩᱠᱷᱩᱨᱤᱭᱟᱹ ᱯᱨᱟᱭᱢᱟᱨᱤ ᱥᱠᱩᱞ ᱢᱮᱱᱟᱜᱼᱟ᱾ ᱚᱸᱰᱮ ᱟᱫᱚᱞᱮ ᱪᱟᱞᱟᱣᱮᱱᱟ ᱯᱩᱠᱷᱩᱨᱤᱭᱟᱹ ᱯᱨᱟᱭᱢᱟᱨᱤ ᱥᱠᱩᱞ᱾ ᱫᱮ ᱚᱸᱰᱮᱱᱟᱜ ᱤᱱᱯᱷᱚᱨᱢᱮᱥᱚᱱ ᱵᱚ ᱧᱟᱢᱟ ᱡᱮ ᱥᱟᱹᱨᱤᱜᱮ ᱱᱚᱣᱟ 1, 2, 3 ᱯᱷᱩᱞ ᱯᱷᱞᱮᱡᱽ ᱟᱨ 4, 5 ᱱᱟᱥᱮᱱᱟᱜ ᱮᱢᱟᱭᱤᱞ ᱥᱩᱢᱩᱝ, ᱛᱟᱭᱚᱢ ᱫᱚ ᱩᱲᱤᱭᱟᱹᱭᱮᱫ ᱵᱚᱱᱟ᱾ ᱚᱱᱟ ᱪᱮᱫ ᱞᱮᱠᱟ ᱚᱸᱰᱮ ᱠᱚ ᱯᱟᱲᱦᱟᱣ ᱦᱩᱭᱩᱜ ᱠᱟᱱᱟ᱾ ᱟᱫᱚ ᱫᱩᱠ ᱨᱮᱭᱟᱜ ᱠᱟᱛᱷᱟ, ᱡᱚᱠᱷᱚᱱ ᱟᱞᱮ ᱯᱩᱠᱷᱩᱨᱤᱭᱟᱹ ᱞᱮ ᱪᱟᱞᱟᱣᱮᱱᱟ ᱯᱨᱟᱭᱢᱟᱨᱤ ᱥᱠᱩᱞ, ᱚᱸᱰᱮ ᱤᱱᱯᱷᱚᱨᱢᱮᱥᱚᱱ ᱞᱮ ᱧᱟᱢ ᱠᱮᱜᱼᱟ ᱡᱮ ᱱᱚᱜᱼᱚᱭ 2021-22 ᱨᱮ ᱚᱠᱚᱭ ᱥᱟᱱᱛᱟᱲ ᱜᱤᱫᱽᱨᱟᱹ ᱦᱚᱸ ᱥᱟᱱᱛᱟᱲ ᱵᱳᱭ ᱫᱚ ᱵᱟᱠᱚ ᱧᱟᱢ ᱟᱠᱟᱫᱼᱟ, ᱠᱞᱟᱥ 1 ᱨᱮᱱ, 2 ᱨᱮᱱ, 3 ᱨᱮᱱ᱾ ᱵᱷᱟᱞᱮ ᱚᱱᱟ ᱡᱟᱭᱜᱟ ᱨᱮ ᱩᱲᱤᱭᱟᱹ ᱵᱩᱦᱤ ᱩᱱᱤ ᱢᱟᱥᱴᱚᱨ ᱫᱚᱭ ᱮᱢ ᱟᱠᱟᱫ ᱠᱚᱣᱟ, ᱢᱮᱱᱫᱚ ᱩᱲᱤᱭᱟᱹ ᱯᱟᱲᱦᱟᱣ ᱦᱩᱭ ᱟᱠᱟᱱᱟ᱾ ᱛᱚ ᱱᱚᱜᱼᱚ ᱱᱚᱝᱠᱟ ᱟᱵᱚ ᱮᱲᱮᱭᱮᱫ ᱵᱚᱱᱟᱭ, ᱵᱚ ᱮᱲᱮ ᱜᱚᱫᱚᱜ ᱠᱟᱱᱟ, ᱥᱟᱹᱨᱤ ᱠᱷᱟᱹᱞᱤ ᱵᱟᱵᱚ ᱧᱮᱞᱮᱜᱼᱟ᱾ ᱱᱚᱜᱼᱚᱭ ᱱᱚᱝᱠᱟ ᱥᱟᱹᱨᱤᱛᱮ ᱪᱟᱞᱟᱣ ᱠᱟᱛᱮ ᱧᱮᱞ ᱠᱮᱫ ᱠᱷᱟᱱ ᱫᱚ ᱥᱟᱱᱛᱟᱲ ᱫᱚ ᱠᱷᱟᱹᱞᱤ ᱧᱩᱛᱩᱢ ᱨᱮᱭᱟᱜ, ᱢᱮᱱᱫᱚ ᱩᱲᱤᱭᱟᱹ ᱜᱮ ᱠᱷᱟᱹᱲ ᱟᱠᱟᱫᱼᱟᱭ᱾ ᱚᱱᱟ ᱥᱟᱶ ᱥᱟᱶᱛᱮ, ᱱᱩᱭ ᱥᱟᱶ ᱥᱟᱶᱛᱮ ᱟᱨᱦᱚᱸ ᱧᱮᱞ ᱦᱩᱭᱮᱱᱟ ᱠᱩᱞᱤᱭᱚᱱᱟ ᱵᱞᱚᱠ᱾ ᱚᱸᱰᱮ ᱢᱤᱫᱴᱟᱝ ᱥᱠᱩᱞ ᱢᱮᱱᱟᱜᱼᱟ, ᱵᱳᱭᱫᱚ ᱠᱚᱴᱷᱟ ᱢᱮᱱᱛᱮ, ᱵᱳᱭᱫᱚ ᱠᱚᱴᱷᱟ ᱢᱮᱱᱛᱮ ᱯᱨᱟᱭᱢᱟᱨᱤ ᱥᱠᱩᱞ ᱢᱮᱱᱟᱜᱼᱟ᱾ ᱚᱸᱰᱮ ᱯᱨᱟᱭᱢᱟᱨᱤ ᱥᱠᱩᱞ ᱨᱮ ᱚᱸᱰᱮᱱᱟᱜ ᱤᱱᱯᱷᱚᱨᱢᱮᱥᱚᱱ ᱦᱚᱸ ᱧᱮᱞ ᱮᱱᱟ᱾ ᱱᱚᱰᱮ ᱱᱩᱭ ᱯᱩᱠᱷᱩᱨᱤᱭᱟᱹ ᱫᱚ ᱵᱤᱞᱠᱩᱞ ᱥᱟᱱᱛᱟᱲ ᱵᱳᱭ ᱵᱟᱭ ᱮᱢᱟᱫ ᱠᱚᱣᱟ, ᱩᱱᱤ ᱫᱚ ᱡᱚᱛᱚ ᱵᱳᱭ ᱮᱢᱟᱫ ᱠᱚᱣᱟᱭ᱾ ᱢᱟᱱᱮ ᱠᱞᱟᱥ 1, 2, 3 ᱨᱮᱱ ᱜᱤᱫᱽᱨᱟᱹ ᱮᱢᱟᱭᱤᱞ ᱮ ᱮᱢᱟᱫ ᱠᱚᱣᱟ, ᱢᱮᱛᱷ ᱮ ᱮᱢᱟᱫ ᱠᱚᱣᱟ, ᱥᱳᱥᱟᱞ ᱥᱟᱭᱮᱱᱥ ᱮ ᱮᱢᱟᱫ ᱠᱚᱣᱟ ᱢᱮᱱᱛᱮ ᱟᱡ ᱱᱚᱣᱟ ᱤᱱᱯᱷᱚᱨᱢᱮᱥᱚᱱ ᱮ ᱮᱢ ᱟᱠᱟᱫᱼᱟ᱾ ᱤᱠᱷᱟᱹᱱ ᱫᱩᱠ ᱨᱮᱱᱟᱜ ᱠᱟᱛᱷᱟ, ᱱᱚᱣᱟ ᱵᱚᱦᱤ ᱠᱚ ᱡᱚ ᱪᱷᱟᱯᱟ ᱦᱩᱭ ᱟᱠᱟᱱᱟ, ᱱᱚᱣᱟ ᱵᱳᱭ ᱠᱚ ᱩᱲᱤᱥᱥᱟ ᱥᱚᱨᱠᱟᱨ ᱚᱠᱟᱨᱮ ᱪᱷᱟᱯᱟ ᱟᱠᱟᱫᱼᱟ, ᱛᱤᱱᱟᱹᱜ ᱮ ᱪᱷᱟᱯᱟ ᱟᱠᱟᱫᱼᱟ, ᱚᱱᱟ ᱤᱱᱯᱷᱚᱨᱢᱮᱥᱚᱱ ᱡᱚᱠᱷᱚᱱ ᱟᱞᱮ ᱞᱮ ᱧᱮᱞ ᱠᱮᱜᱼᱟ, ᱱᱚᱜᱼᱚᱭ ᱱᱚᱰᱮ ᱦᱩᱭᱩᱜ ᱠᱟᱱᱟ DO ᱵᱟᱨᱤᱯᱟᱫᱟ ᱨᱮᱭᱟᱜ ᱤᱱᱯᱷᱚᱨᱢᱮᱥᱚᱱ ᱠᱟᱱᱟ᱾ ᱩᱱᱤ ᱪᱮᱫ ᱪᱮᱫ ᱵᱳᱭ ᱪᱷᱟᱯᱟ ᱟᱠᱟᱫᱼᱟ, ᱛᱤᱱᱟᱹᱜ ᱛᱤᱱᱟᱹᱜ ᱮ ᱪᱷᱟᱯᱟ ᱟᱠᱟᱫᱼᱟ, 2008 ᱠᱷᱚᱱ ᱮ ᱪᱷᱟᱯᱟ ᱟᱠᱟᱫᱼᱟ, ᱱᱚᱜᱼᱚᱭ 2022-23 ᱦᱟᱹᱵᱤᱡ ᱪᱷᱟᱯᱟ ᱡᱚᱝ ᱠᱟᱱᱟᱭ, ᱪᱷᱟᱯᱟ ᱡᱚᱝ ᱠᱟᱱᱟᱭ᱾ ᱱᱚᱣᱟ ᱫᱚ ᱥᱟᱹᱨᱤ ᱪᱮ ᱠᱷᱟᱹᱞᱤ ᱚᱠᱚᱭ ᱵᱟᱲᱟᱭᱟ? ᱥᱠᱩᱞ ᱢᱟ ᱢᱤᱫᱴᱟᱝ ᱜᱤᱫᱽᱨᱟᱹ ᱦᱚᱸ ᱵᱟᱠᱚ ᱮᱢᱟ ᱠᱚ ᱠᱟᱱᱟ᱾ ᱮᱱᱠᱷᱟᱱ ᱯᱟᱞᱮᱱ ᱮᱲᱮ ᱜᱮ ᱪᱚᱝ᱾ ᱟᱨ ᱱᱚᱣᱟ ᱮᱲᱮ ᱛᱮ ᱟᱵᱚ ᱛᱮᱦᱮᱧ ᱦᱟᱹᱵᱤᱡ ᱮᱲᱮ ᱨᱮ ᱢᱮᱱᱟᱜ ᱵᱚᱱ ᱜᱮᱭᱟ, ᱟᱞᱚᱜ ᱨᱮ ᱢᱮᱱᱟᱜ ᱟᱠᱟᱫ ᱵᱚᱱ ᱜᱮᱭᱟ᱾ ᱚᱱᱮ ᱡᱚ ᱠᱩᱞᱤ ᱚᱲᱟᱜ ᱨᱤᱱᱤᱡ ᱢᱟᱥᱴᱚᱨᱮ ᱢᱮᱱ ᱠᱮᱜᱼᱟ, ᱡᱚᱛᱚ ᱵᱩᱦᱤ ᱮᱢ ᱟᱠᱟᱫ ᱠᱚᱣᱟᱭ᱾ ᱤᱠᱷᱟᱹᱱ ᱱᱚᱰᱮ ᱧᱮᱞ ᱞᱮᱠᱷᱟᱱ ᱫᱚ ᱠᱞᱟᱥ 1 ᱨᱮᱭᱟᱜ MIL ᱥᱩᱢᱩᱝ ᱪᱷᱟᱯᱟ ᱟᱠᱟᱱᱟ, ᱠᱞᱟᱥ 2 ᱨᱮᱭᱟᱜ MIL ᱟᱨ ᱢᱮᱛᱷ ᱪᱷᱟᱯᱟ ᱟᱠᱟᱱᱟ, ᱠᱞᱟᱥ 3 ᱨᱮᱦᱚᱸ MIL ᱥᱩᱢᱩᱝ ᱪᱷᱟᱯᱟ ᱟᱠᱟᱱᱟ, ᱠᱞᱟᱥ 4 ᱦᱚᱸ MIL, ᱠᱞᱟᱥ 5 ᱦᱚᱸ MIL ᱜᱮ᱾ ᱟᱨ ᱩᱱᱤ ᱫᱚ MIL ᱦᱚᱸ ᱢᱮᱛᱷ ᱦᱚᱸ ᱥᱳᱥᱟᱞ ᱥᱟᱭᱮᱱᱥ ᱦᱚᱸ ᱚᱠᱟ ᱢᱮᱛᱷ ᱞᱮᱠᱟᱭ ᱥᱳᱥᱟᱞ ᱥᱟᱭᱮᱱᱥ ᱮᱢᱟᱫ ᱚᱠᱟᱨᱮ ᱧᱟᱢ ᱠᱚᱣᱟ? ᱠᱮᱜᱼᱟ? ᱱᱚᱣᱟ ᱥᱮᱪᱮᱫ ᱜᱟᱲ ᱨᱮ ᱱᱚᱝᱠᱟᱱ ᱥᱠᱩᱞ ᱮᱰᱩᱠᱮᱥᱚᱱ ᱨᱮ ᱱᱚᱝᱠᱟ ᱮᱲᱮ ᱪᱟᱹᱞᱩ ᱟᱠᱟᱱ ᱛᱮ ᱟᱵᱚ ᱯᱩᱨᱟᱹ ᱠᱚ ᱮᱲᱮ ᱪᱟᱵᱟ ᱟᱠᱟᱫ ᱵᱚᱱᱟ᱾ ᱚᱱᱟ ᱵᱟᱫ ᱟᱨᱦᱚᱸ ᱫᱮᱞᱟ ᱵᱚᱱ ᱥᱮ ᱟᱨᱦᱚᱸ ᱥᱟᱹᱨᱤ ᱠᱷᱟᱹᱞᱤ ᱟᱨ ᱠᱟᱹᱡ ᱵᱚᱱ ᱧᱮᱞ ᱧᱚᱜᱟ᱾ ᱟᱨ ᱠᱟᱹᱡ ᱚᱱᱟ ᱧᱮᱞ ᱠᱮᱫ ᱠᱷᱟᱱ ᱢᱟᱨᱠᱥᱤᱴ, ᱜᱤᱫᱽᱨᱟᱹ ᱜᱟᱱᱮᱜᱼᱟ ᱵᱟᱭ ᱜᱟᱱᱮᱜᱼᱟ, ᱚᱱᱟ ᱫᱚ ᱥᱠᱩᱞ ᱨᱮ ᱢᱟᱨᱠᱥᱤᱴ ᱠᱚ ᱮᱢᱚᱜᱼᱟ ᱢᱟᱥᱴᱚᱨ, ᱛᱤᱱᱟᱹᱜ ᱮ ᱜᱟᱱ ᱠᱮᱜᱼᱟ ᱛᱤᱱᱟᱹᱜ ᱵᱟᱝ, ᱚᱱᱟ ᱠᱩᱲᱟᱹᱭ ᱚᱨᱡᱚ ᱠᱚ ᱮᱢᱚᱜᱼᱟ, ᱚᱱᱟ ᱫᱚ ᱢᱟᱨᱠᱥᱤᱴ ᱠᱚ ᱢᱮᱱᱟ᱾ ᱚᱱᱟᱨᱮ ᱧᱮᱞ ᱮᱱᱟ ᱠᱩᱞᱤᱭᱚᱲᱟ BO under ᱨᱮ ᱡᱟᱦᱟᱸ ᱵᱚᱭᱫᱚᱠᱚᱴᱟ ᱯᱨᱟᱭᱢᱟᱨᱤ ᱥᱠᱩᱞ ᱢᱮᱱᱟᱜᱼᱟ, ᱩᱱᱤᱭᱟᱜ ᱯᱨᱳᱜᱨᱮᱥ ᱨᱤᱯᱳᱨᱴ ᱨᱮᱫᱚ ᱴᱳᱴᱟᱞ ᱢᱟᱨᱠ 300᱾ 300 ᱠᱷᱚᱡ ᱚᱠᱚᱭ ᱜᱤᱫᱽᱨᱟᱹ ᱫᱚᱭ ᱧᱟᱢ ᱟᱠᱟᱫ 277, 69, 280, ᱚᱱᱠᱟ ᱜᱤᱫᱽᱨᱟᱹ ᱧᱟᱢ ᱟᱠᱟᱫ ᱠᱚ, ᱢᱟᱨᱠ ᱠᱚ ᱧᱟᱢ ᱟᱠᱟᱫ᱾ ᱠᱤᱱᱛᱩ ᱛᱩᱞᱟᱹ ᱡᱚᱠᱷᱟ ᱠᱮᱫ ᱠᱷᱟᱱ ᱱᱩᱭ ᱯᱩᱠᱷᱩᱨᱤᱭᱟᱹ ᱯᱨᱟᱭᱢᱟᱨᱤ ᱥᱠᱩᱞ ᱡᱟᱦᱟᱸᱭ ᱮᱢ ᱟᱠᱟᱫᱼᱟ, ᱟᱡ ᱨᱮᱱ ᱜᱤᱫᱽᱨᱟᱹ ᱫᱚ 300 ᱠᱷᱚᱡ 339 ᱱᱚᱢᱵᱚᱨ ᱦᱚᱸᱠᱚ ᱧᱟᱢ ᱟᱠᱟᱫᱼᱟ, ᱮᱢ ᱟᱠᱟᱫ ᱠᱚᱣᱟ᱾ 300 ᱠᱷᱚᱡ ᱱᱩᱭ ᱫᱚ 339 ᱢᱟᱨᱠ ᱚᱠᱟ ᱞᱮᱠᱟ ᱧᱟᱢ ᱠᱮᱜᱼᱟ? ᱮᱱᱠᱷᱟᱱ ᱟᱵᱚ ᱮᱲᱮ ᱱᱩᱱᱟᱹᱜ ᱦᱟᱹᱵᱤᱡ ᱦᱚᱸᱠᱚ ᱫᱤᱞ ᱟᱠᱟᱫᱼᱟ᱾ ᱱᱚᱣᱟ ᱠᱚ ᱵᱟᱝ ᱵᱚ ᱵᱟᱲᱟᱭ ᱡᱚᱝ ᱠᱟᱱᱟ᱾ ᱟᱫᱚ ᱱᱚᱣᱟ ᱨᱚᱲ ᱯᱷᱚᱴᱮᱞ ᱫᱚ ᱟᱹᱰᱤ ᱜᱮ ᱞᱟᱹᱠᱛᱤ ᱠᱟᱱᱟ, ᱱᱚᱣᱟ ᱫᱚ ᱞᱟᱹᱲᱦᱟᱹᱭ ᱫᱚ ᱟᱹᱰᱤ ᱜᱮ ᱞᱟᱹᱠᱛᱤ ᱠᱟᱱᱟ᱾ ᱱᱩᱱ ᱢᱟᱨᱟᱝ ᱫᱟᱣ ᱵᱚ ᱧᱟᱢ ᱟᱠᱟᱫᱼᱟ, ᱱᱚᱣᱟ ᱫᱟᱣ ᱟᱵᱚ ᱛᱤ ᱠᱷᱚᱱ ᱵᱚ ᱯᱩᱪᱩᱡ ᱠᱮᱜᱼᱟ᱾ ᱢᱮᱱᱢᱮ 2003 ᱠᱷᱚᱱ, 4 ᱠᱷᱚᱱ ᱛᱮᱦᱮᱧ ᱱᱩᱱᱟᱹᱜ 2024 ᱥᱮᱴᱮᱨᱮᱱᱟ᱾ 20, 22, 21, 22 ᱵᱚᱪᱷᱚᱨ ᱦᱩᱭᱱᱟ᱾ ᱛᱮᱦᱮᱧ ᱦᱟᱹᱵᱤᱡ ᱛᱮ ᱦᱩᱱᱟᱹᱝ ᱜᱤᱫᱽᱨᱟᱹ ᱢᱮᱴᱨᱤᱠ ᱠᱚ ᱯᱟᱥ ᱠᱟᱛᱮ ᱛᱤᱱᱟᱹᱜ ᱛᱤᱱᱟᱹᱜ ᱠᱚ ᱚᱞ ᱯᱟᱲᱦᱟᱣ ᱠᱮᱭᱟ᱾ ᱟᱫᱚ ᱱᱚᱜᱼᱚ ᱱᱚᱝᱠᱟ ᱫᱟᱣ ᱥᱟᱹᱨᱤ ᱪᱮ ᱠᱷᱟᱹᱞᱤ, ᱚᱱᱟ ᱵᱟᱲᱟᱭ ᱞᱟᱹᱜᱤᱫ ᱜᱮ ᱟᱫᱚ ᱟᱞᱮ ᱴᱨᱟᱥᱴ ᱢᱤᱫᱴᱟᱝ ᱤᱧ ᱵᱮᱱᱟᱣ ᱠᱮᱜᱼᱟ, ᱱᱚᱦᱟ ᱴᱨᱟᱥᱴ᱾ ᱚᱱᱟ ᱟᱱᱰᱟᱨ ᱛᱮ, ᱚᱱᱟ ᱠᱚᱞᱮ ᱛᱮ ᱱᱚᱜᱼᱚᱭ ᱡᱮ ᱥᱚᱨᱠᱟᱨ ᱡᱟᱦᱟᱸ ᱛᱤᱱᱟᱹᱜ ᱫᱟᱣ ᱮ ᱮᱢ ᱟᱠᱟᱫᱼᱟ, ᱱᱚᱣᱟ ᱫᱟᱣ ᱠᱚ ᱟᱯᱱᱟᱨ ᱠᱟᱛᱮ ᱫᱮ ᱫᱮᱞᱟ ᱥᱮ ᱵᱚᱱ ᱠᱟᱹᱢᱤᱭᱟ, ᱚᱠᱟᱨᱮ ᱯᱟᱪᱷᱮ ᱦᱟᱲᱟᱜ ᱧᱟᱢᱚᱜᱼᱟ᱾ ᱵᱟᱝᱟ, ᱦᱟᱲᱟᱜ ᱢᱟ ᱵᱟᱝ ᱧᱟᱢ ᱟᱠᱟᱱᱟ᱾ ᱠᱷᱟᱹᱞᱤ ᱩᱲᱤᱥᱥᱟ ᱱᱟᱥᱮ ᱠᱞᱟᱥ 8 ᱦᱟᱹᱵᱤᱡ ᱢᱟ NOC ᱮᱢ ᱟᱠᱟᱫ ᱞᱮᱜᱮ, 9, 10 ᱵᱟᱭ ᱮᱢᱚᱜ ᱠᱟᱱ ᱦᱤᱥᱟᱹᱵ ᱛᱮ ᱱᱚᱣᱟ ᱢᱟ ᱵᱷᱟᱨᱚᱛ ᱫᱤᱥᱚᱢ ᱨᱮᱱᱟᱜ ᱱᱮᱥᱱᱟᱞ ᱞᱮᱝᱜᱩᱭᱮᱡᱽ ᱠᱟᱱᱟ᱾ ᱤᱧ ᱡᱟᱦᱟᱸ ᱵᱳᱨᱰ ᱠᱷᱚᱱ ᱜᱮ, ᱡᱟᱦᱟᱸ ᱠᱷᱚᱱ ᱜᱮ ᱩᱱᱠᱩ ᱜᱤᱫᱽᱨᱟᱹ ᱥᱟᱱᱛᱟᱲ ᱛᱮ ᱯᱟᱥ ᱞᱮᱠᱷᱟᱱ ᱡᱮ ᱥᱤᱰᱩᱞ ᱞᱮᱝᱜᱩᱭᱮᱡᱽ ᱨᱮᱭᱟᱜ ᱫᱟᱣ ᱦᱤᱥᱟᱹᱵ ᱛᱮ, ᱫᱟᱢ ᱦᱤᱥᱟᱹᱵ ᱛᱮ ᱟᱡ ᱡᱟᱦᱟᱱᱟᱜ ᱢᱤᱫ ᱫᱤᱱ ᱦᱤᱞᱳᱜ ᱪᱟᱹᱠᱨᱤ ᱱᱩᱠᱨᱤ ᱦᱩᱭᱩᱜ ᱵᱟᱝ, ᱡᱟᱦᱟᱸ ᱨᱳᱡᱽᱜᱟᱨ ᱨᱮᱱᱟᱜ ᱦᱚᱨ ᱰᱟᱦᱟᱨ ᱨᱮ ᱛᱟᱲᱟᱢ ᱫᱟᱲᱮᱭᱟᱜᱼᱟ, ᱢᱮᱥᱟ ᱫᱟᱲᱮᱭᱟᱜᱼᱟ, ᱚᱱᱟ ᱦᱤᱥᱟᱹᱵ ᱛᱮ ᱟᱫᱚ ᱛᱮᱦᱮᱧ ᱦᱟᱹᱵᱤᱡ ᱛᱮ 31 ᱡᱚᱱ ᱥᱟᱱᱛᱟᱲ ᱢᱤᱰᱤᱭᱟᱢ ᱛᱮ ᱱᱚᱣᱟ ᱩᱲᱤᱥᱥᱟ ᱨᱮᱱ ᱠᱚ ᱯᱟᱥ ᱟᱠᱟᱫᱼᱟ᱾ ᱟᱨ ᱞᱟᱹᱭ ᱜᱟᱱᱚᱜᱼᱟ, ᱱᱮᱥ ᱥᱮᱠᱮᱱᱰ ᱤᱭᱟᱨ ᱛᱟᱠᱚ ᱦᱩᱭᱩᱜ ᱠᱟᱱᱟ᱾ ᱵᱟᱹᱨᱤᱯᱟᱫᱟ ᱚᱴᱳᱱᱚᱢᱟᱥ ᱨᱮ ᱯᱮᱭᱟ ᱜᱤᱫᱽᱨᱟᱹ ᱢᱮᱱᱟᱜ ᱠᱚᱣᱟ, ᱥᱟᱭᱮᱱᱥ, ᱟᱨᱴᱥ, ᱠᱚᱢᱟᱨᱥ ᱟᱛᱮ᱾ ᱚᱱᱠᱟᱜᱮ ᱠᱚᱨᱚᱧᱡᱤᱭᱟᱹ ᱚᱴᱳᱱᱚᱢᱟᱥ ᱨᱮᱦᱚᱸ ᱯᱮᱭᱟ ᱜᱤᱫᱽᱨᱟᱹ ᱢᱮᱱᱟᱜ ᱠᱚᱣᱟ, ᱱᱤᱛᱚᱜ ᱩᱱᱠᱩ ᱯᱞᱟᱥ 3 ᱦᱟᱹᱵᱤᱡ ᱠᱚ ᱥᱮᱴᱮᱨ ᱮᱱᱟ᱾ ᱟᱫᱚ ᱜᱚᱢᱠᱮ, ᱛᱮᱦᱮᱧ ᱵᱟᱰᱟᱭ ᱥᱟᱱᱟ ᱵᱚᱱᱟ, ᱡᱟᱦᱟᱸ ᱞᱮᱠᱟ ᱳᱰᱤᱥᱟ ᱥᱚᱨᱠᱟᱨ ᱨᱮ ᱛᱟᱦᱮᱸ ᱠᱟᱱᱟ, ᱢᱮᱱᱫᱚ BJD ᱥᱚᱨᱠᱟᱨ ᱛᱟᱦᱮᱸ ᱠᱟᱱ ᱚᱠᱛᱚ ᱨᱮ ᱟᱭᱢᱟ ᱠᱤᱪᱷᱤ ᱛᱮᱦᱮᱧ ᱠᱟᱹᱢᱤ ᱦᱚᱨᱟ ᱵᱚᱱ ᱧᱮᱞᱮᱫ ᱛᱟᱦᱮᱸᱱ, ᱡᱟᱦᱟᱸ ᱢᱤᱫ ᱵᱟᱨ ᱠᱟᱛᱷᱟ ᱱᱚᱰᱮ ᱵᱚᱱ ᱥᱟᱢᱟᱝ ᱨᱮᱵᱤᱱ ᱫᱚᱦᱚ ᱞᱮᱫ ᱛᱟᱦᱮᱸᱫ, ᱡᱮ ᱫᱚᱥᱛᱟᱵᱮᱡᱽ ᱞᱮᱠᱟᱛᱮ ᱪᱮ ᱛᱮᱦᱮᱧ ᱰᱚᱠᱩᱢᱮᱱᱴ ᱯᱨᱩᱯᱷ ᱞᱮᱠᱟᱛᱮ᱾ ᱛᱮᱦᱮᱧ ᱱᱚᱰᱮ ᱠᱷᱚᱱ ᱵᱟᱰᱟᱭᱚᱜᱼᱟ, ᱱᱤᱛᱚᱜ ᱢᱳᱦᱚᱱ ᱥᱚᱨᱠᱟᱨ ᱦᱮᱡ ᱛᱟᱭᱚᱢ ᱡᱮ ᱟᱹᱫᱤᱵᱟᱹᱥᱤ ᱠᱟᱱᱟᱭ, ᱡᱟᱦᱟᱸᱭ ᱥᱚᱨᱠᱟᱨ ᱱᱤᱛᱚᱜ ᱢᱮᱱᱟᱭᱟ, ᱮᱱᱠᱷᱟᱱ ᱵᱤᱡᱮᱯᱤ ᱥᱚᱨᱠᱟᱨ ᱪᱮᱫ ᱱᱤᱛᱚᱜ ᱳᱰᱤᱥᱟ ᱨᱮ ᱨᱟᱡᱽ ᱨᱮ ᱫᱩᱲᱩᱵ ᱟᱠᱟᱱᱟᱭ, ᱨᱟᱡᱽ ᱮᱫᱟᱭ᱾ ᱟᱨ ᱱᱚᱣᱟ ᱨᱤᱱᱤᱡ ᱡᱟᱦᱟᱸᱭ ᱟᱹᱜᱩᱣᱟᱹᱱ ᱪᱮ ᱟᱹᱭᱩᱨᱤᱭᱟᱹ ᱪᱮ ᱛᱮᱦᱮᱧ ᱡᱟᱦᱟᱸᱭ ᱢᱩᱬᱩᱛ ᱞᱮᱠᱟᱛᱮ, ᱥᱤᱨᱟᱹ ᱢᱚᱱᱛᱨᱤ ᱞᱮᱠᱟᱛᱮ ᱢᱳᱦᱚᱱ ᱪᱚᱨᱚᱱ ᱢᱟᱹᱡᱷᱤ ᱜᱚᱢᱠᱮ ᱛᱟᱹᱠᱤᱱ ᱢᱮᱱᱟᱜ ᱠᱤᱱᱟ᱾ ᱮᱱᱠᱷᱟᱱ ᱪᱮᱫ ᱞᱮᱠᱟ ᱟᱥᱚᱜᱚᱜᱼᱟ ᱦᱤᱡᱩᱜ ᱠᱟᱱ ᱫᱤᱱ ᱨᱮ ᱱᱚᱣᱟ ᱪᱮᱫ ᱞᱮᱠᱟ ᱜᱮᱞᱮ ᱵᱤᱞᱤᱜᱼᱟ ᱪᱮ ᱛᱤᱱᱟᱹᱜ ᱞᱟᱹᱜᱤᱫ ᱯᱩᱨᱟᱹᱜᱼᱟ ᱥᱚᱦᱤ ᱰᱷᱚᱝ ᱛᱮ ᱡᱟᱦᱟᱸ ᱛᱤᱱᱟᱹᱜ ᱠᱚ ᱮᱲᱮ ᱟᱹᱜᱩ ᱞᱮᱫ ᱵᱚᱱᱟ, ᱵᱟᱝᱠᱷᱟᱱ ᱮᱲᱮ ᱮᱭᱟᱠᱟ ᱡᱟᱦᱟᱸ ᱚᱯᱷᱤᱥᱤᱭᱟᱞ ᱞᱮᱵᱮᱞ ᱨᱮ ᱦᱩᱭᱩᱜᱚᱜ ᱠᱟᱱ ᱛᱟᱦᱮᱸᱫ, ᱟᱨ ᱵᱟᱝ ᱡᱟᱦᱟᱸ ᱛᱤᱱᱟᱹᱜ ᱜᱮ ᱟᱵᱚᱣᱟᱜ ᱢᱮᱫ ᱱᱚᱡᱚᱨ ᱛᱮ ᱱᱚᱝᱠᱟᱱᱟᱜ ᱡᱤᱱᱤᱥ ᱵᱟᱝᱜᱮ ᱦᱤᱡᱩᱜᱚᱜ ᱠᱟᱱ ᱛᱟᱦᱮᱸᱫ ᱡᱮ ᱛᱮᱦᱮᱧ ᱡᱟᱦᱟᱸ ᱞᱮᱠᱟ ᱢᱤᱫ ᱵᱟᱨ ᱠᱟᱛᱷᱟ ᱵᱤᱱ ᱫᱚᱦᱚᱭᱮᱫ ᱛᱟᱦᱮᱸᱫ, ᱟᱭᱢᱟ ᱯᱚᱛᱚᱵ ᱢᱮᱱᱟᱜᱼᱟ ᱡᱟᱦᱟᱸ ᱯᱚᱛᱚᱵ ᱠᱚ ᱱᱤᱛ ᱫᱷᱟᱹᱨᱤᱡ ᱦᱚᱸ ᱚᱯᱷᱤᱥᱤᱭᱟᱞ ᱞᱮᱵᱮᱞ ᱨᱮ ᱪᱮ ᱜᱚᱵᱷᱢᱮᱱᱴ ᱞᱮᱠᱟᱛᱮ ᱵᱟᱝᱜᱮ ᱪᱷᱟᱯᱟ ᱥᱚᱫᱚᱨ ᱟᱠᱟᱱᱟ᱾ ᱢᱮᱱᱫᱚ ᱞᱮᱛᱟᱲ ᱮᱲᱮ ᱜᱮ ᱪᱟᱞᱟᱣ ᱟᱠᱟᱱᱟ, ᱡᱟᱦᱟᱸ ᱞᱮᱠᱟ ᱱᱤᱛ ᱫᱷᱟᱹᱨᱤᱡ ᱦᱚᱸ ᱟᱵᱚ ᱫᱚᱠᱚ ᱮᱲᱮ ᱟᱠᱟᱫ ᱵᱚᱱ ᱜᱮᱭᱟ᱾ ᱥᱤᱠᱷᱤᱛ ᱡᱩᱜᱽ ᱱᱩᱱ ᱰᱷᱮᱨ ᱞᱟᱦᱟ ᱤᱫᱤᱭᱮᱱ ᱨᱮᱦᱚᱸ ᱟᱹᱫᱤᱢ ᱠᱚ ᱱᱤᱛ ᱫᱷᱟᱹᱨᱤᱡ ᱦᱚᱸ ᱪᱮᱫᱟᱜ ᱵᱟᱝ ᱠᱚ ᱴᱷᱤᱠᱟᱹ ᱫᱟᱲᱮᱭᱟᱜ ᱠᱟᱱᱟ ᱱᱚᱝᱠᱟᱱᱟᱜ ᱠᱟᱛᱷᱟ, ᱪᱮ ᱵᱟᱝ ᱠᱚ ᱵᱟᱲᱟᱭ ᱫᱟᱲᱮᱭᱟᱜ ᱠᱟᱱᱟ ᱱᱚᱣᱟ ᱠᱚ ᱤᱫᱤ ᱠᱟᱛᱮ? ᱱᱚᱣᱟ ᱠᱚ ᱤᱫᱤ ᱠᱟᱛᱮ ᱢᱳᱦᱚᱱ ᱥᱚᱨᱠᱟᱨᱟᱜ ᱱᱤᱛᱚᱜ ᱜᱤᱡ ᱥᱚᱨᱠᱟᱨᱟᱜ ᱪᱮᱛᱟᱱ ᱨᱮ ᱚᱠᱟ ᱞᱮᱠᱟᱱᱟᱜ ᱢᱮᱫ ᱞᱩᱛᱩᱨ ᱪᱮ ᱚᱠᱟ ᱞᱮᱠᱟᱱᱟᱜ ᱟᱸᱡᱚᱢ ᱞᱮᱠᱟᱱᱟᱜ ᱠᱟᱛᱷᱟ ᱢᱤᱫ ᱵᱟᱨ ᱨᱚᱲ ᱪᱮ ᱟᱨ ᱟᱥᱟ ᱚᱠᱟ ᱞᱮᱠᱟᱱᱟᱜ ᱫᱚᱦᱚ ᱟᱠᱟᱱᱟ ᱦᱩᱭᱩᱜᱚᱜᱼᱟ ᱢᱮᱱᱛᱮ, ᱱᱚᱣᱟ ᱤᱫᱤ ᱠᱟᱛᱮ ᱪᱮᱫ ᱞᱮᱠᱟ ᱵᱤᱱ ᱟᱹᱰᱤ ᱱᱟᱯᱟᱭ ᱠᱟᱛᱷᱟ᱾ ᱢᱟᱲᱟᱝ ᱵᱤᱡᱮᱰᱤ ᱥᱚᱨᱠᱟᱨ ᱫᱚ ᱢᱮᱱᱢᱟ ᱩᱲᱤᱥᱥᱟ ᱨᱮᱱ ᱩᱲᱤᱭᱟᱹ ᱦᱚᱲ ᱠᱚ ᱡᱟᱹᱨᱤ ᱞᱮᱜᱼᱟ᱾ ᱟᱨ ᱩᱱᱠᱩ ᱴᱷᱮᱱ ᱡᱟᱦᱟᱸ ᱛᱤᱱᱟᱹᱜ ᱫᱟᱣ ᱟᱵᱚ ᱵᱚ ᱥᱚᱫᱚᱨᱮᱫ ᱛᱟᱦᱮᱸᱫ, ᱦᱚᱠ ᱛᱟᱦᱮᱸ ᱠᱟᱛᱮ ᱨᱮᱦᱚᱸ ᱜᱮ ᱩᱱᱤ ᱱᱩᱱᱟᱹᱜ ᱱᱚᱜᱼᱚᱭ ᱮᱲᱮ ᱟᱹᱜᱩ ᱟᱠᱟᱣᱟᱫ ᱵᱚᱱᱟ᱾ ᱟᱫᱚ ᱱᱤᱛᱚᱝᱤᱡ ᱥᱚᱨᱠᱟᱨ ᱡᱟᱦᱟᱸ ᱱᱟᱦᱟᱜ ᱟᱵᱚ ᱥᱤᱨᱟᱹ ᱢᱚᱱᱛᱨᱤ ᱡᱟᱦᱟᱸ ᱢᱮᱱᱟᱜ ᱠᱤᱱᱟ ᱢᱳᱦᱚᱱ ᱵᱟᱹᱵᱩ ᱛᱤᱠᱤᱱ, ᱟᱫᱚᱧ ᱟᱥᱚᱜᱼᱟ ᱱᱩᱠᱤᱱ ᱢᱳᱦᱚᱱ ᱜᱚᱢᱠᱮ ᱛᱤᱠᱤᱱ ᱱᱚᱝᱠᱟ ᱢᱟᱲᱟᱝᱤᱡ ᱥᱚᱨᱠᱟᱨ ᱱᱩᱱᱟᱹᱜ ᱮ ᱮᱲᱮ ᱟᱠᱟᱫ ᱞᱮᱭᱟ ᱵᱟ ᱮᱲᱮ ᱟᱠᱟᱫ ᱵᱚᱱᱟᱭ, ᱱᱚᱣᱟ ᱠᱟᱛᱷᱟ ᱱᱚᱣᱟ ᱫᱚᱥᱛᱟᱵᱮᱡᱽ ᱦᱤᱥᱟᱹᱵ ᱛᱮ ᱥᱮᱴᱮᱨ ᱟᱫᱮ ᱠᱷᱟᱱ ᱟᱥᱟ ᱵᱟᱝ ᱯᱟᱹᱛᱭᱟᱹᱣ ᱢᱟ ᱵᱟᱝᱟ, ᱯᱟᱹᱛᱭᱟᱹᱣ ᱛᱮᱜᱮ ᱦᱩᱭ ᱟᱠᱟᱱᱟ᱾ ᱟᱫᱚ ᱱᱚᱣᱟ ᱟᱹᱠᱤᱱᱟᱜ ᱡᱤᱣᱤ ᱨᱮ ᱢᱚᱱ ᱨᱮ ᱱᱚᱣᱟ ᱟᱹᱭᱠᱟᱹᱣ ᱟᱵᱚ ᱱᱤᱦᱟᱹᱛᱤ ᱥᱮᱴᱮᱨ ᱞᱟᱹᱠᱛᱤ᱾ ᱥᱮᱴᱮᱨᱮᱱ ᱠᱷᱟᱱ ᱟᱥᱚᱜ ᱟᱵᱚ, ᱤᱧᱤᱧ ᱟᱥᱚᱜᱼᱟ ᱡᱮ ᱱᱚᱣᱟ ᱫᱚ ᱠᱟᱹᱢᱤ ᱦᱚᱨᱟ ᱫᱚᱠᱤᱱ ᱠᱚᱨᱟᱣ ᱦᱩᱭ ᱜᱮᱭᱟ, ᱠᱚᱨᱟᱣ ᱜᱮᱭᱟ ᱠᱤᱱ, ᱟᱨ ᱦᱩᱭᱩᱜ ᱡᱤᱱᱤᱥ ᱠᱟᱱ ᱜᱮᱭᱟ᱾ ᱜᱚᱢᱠᱮ, ᱛᱮᱦᱮᱧ ᱡᱟᱦᱟᱸ ᱞᱮᱠᱟ ᱢᱚᱰᱮᱞ ᱥᱠᱩᱞ ᱨᱮᱱᱟᱝ ᱟᱱᱟᱴ ᱧᱮᱞᱚᱜᱚᱜ ᱠᱟᱱᱟ, ᱡᱟᱦᱟᱸ ᱞᱮᱠᱟ ᱱᱤᱛᱚᱜ ᱫᱷᱟᱹᱨᱤᱡ ᱛᱮ, ᱢᱮᱱᱫᱚ ᱳᱰᱤᱥᱟ ᱯᱚᱱᱚᱛ ᱨᱮ ᱱᱤᱛᱚᱜ ᱡᱟᱦᱟᱸ ᱛᱤᱱᱟᱹᱜ ᱜᱮ ᱢᱚᱰᱮᱞ ᱥᱠᱩᱞ ᱪᱟᱞᱟᱜ ᱠᱟᱱᱟ, ᱜᱤᱫᱽᱨᱟᱹ 1 ᱠᱞᱟᱥ ᱠᱷᱚᱱ 8 ᱠᱞᱟᱥ ᱫᱷᱟᱹᱨᱤᱡ ᱠᱚ ᱚᱞᱚᱜᱚᱜ ᱠᱟᱱᱟ, ᱱᱩᱠᱩ ᱜᱤᱫᱽᱨᱟᱹ 8 ᱠᱞᱟᱥ ᱯᱚᱨᱮ ᱚᱠᱟ ᱞᱮᱠᱟᱱ ᱰᱟᱦᱟᱨ ᱛᱮᱯᱮ ᱰᱟᱦᱟᱨᱮᱫ ᱠᱚᱣᱟ, ᱚᱠᱟ ᱠᱚᱨᱮ ᱠᱷᱚᱱ ᱵᱳᱨᱰ ᱠᱚ ᱮᱢᱮᱜᱼᱟ? ᱳᱰᱤᱥᱟ ᱨᱮ ᱚᱱᱠᱟᱱᱟᱜ ᱵᱳᱨᱰ ᱵᱟᱝ ᱜᱮ ᱧᱮᱧᱟᱢᱚᱜᱼᱟ, ᱥᱟᱱᱛᱟᱞᱤ ᱵᱳᱨᱰ, ᱮᱱᱦᱚᱸ ᱚᱠᱟ ᱠᱷᱚᱱ ᱵᱳᱨᱰ ᱠᱚ ᱮᱢᱮᱜᱼᱟ? ᱟᱫᱚ ᱩᱲᱤᱥᱥᱟ ᱦᱚᱸ ᱱᱚᱜᱼᱚ ᱱᱚᱝᱠᱟ ᱦᱩᱱᱟᱹᱝᱚᱜ, ᱡᱮᱞᱮᱠᱟ ᱮᱴᱟᱜ ᱯᱚᱱᱚᱛ ᱠᱚ, ᱵᱮᱝᱜᱚᱞ ᱦᱩᱭᱩᱜ, ᱱᱩᱭ ᱚᱱᱟ ᱥᱤᱰᱩᱞ ᱞᱮᱝᱜᱩᱭᱮᱡᱽ ᱫᱟᱲᱮ ᱛᱮᱜᱮ ᱩᱱᱤ ᱫᱚ ᱠᱟᱹᱢᱤ ᱦᱚᱨᱟᱭ ᱥᱩᱥᱟᱹᱨ ᱤᱫᱤ ᱠᱮᱜᱼᱟ᱾ ᱢᱮᱱᱫᱚ ᱜᱤᱫᱽᱨᱟᱹ 1 ᱠᱷᱚᱱ ᱢᱮᱴᱨᱤᱠ ᱦᱟᱹᱵᱤᱡ, +2 ᱦᱟᱹᱵᱤᱡ ᱟᱨᱟᱢ ᱛᱮᱠᱚ ᱚᱞ ᱫᱟᱲᱮᱭᱟᱜ ᱞᱮᱠᱟ ᱩᱱᱠᱩ ᱵᱮᱵᱚᱥᱛᱷᱟ ᱟᱫ ᱠᱚᱣᱟᱭ᱾ ᱟᱫᱚ ᱚᱱᱠᱟ ᱜᱮ ᱤᱱᱟᱹ ᱫᱟᱲᱮ ᱛᱮᱜᱮ ᱦᱩᱱᱟᱹᱝ ᱩᱲᱤᱥᱥᱟ ᱯᱚᱱᱚᱛ ᱦᱚᱸ ᱠᱟᱹᱢᱤ ᱨᱮᱱᱟᱜ ᱠᱟᱛᱷᱟ, ᱚᱱᱟ ᱟᱸᱥ ᱛᱮᱜᱮ ᱱᱩᱱ ᱢᱟᱨᱟᱝ ᱠᱟᱹᱢᱤ ᱦᱚᱨᱟ ᱡᱮ ᱥᱟᱱᱛᱟᱲᱤ ᱢᱚᱰᱮᱞ ᱥᱠᱩᱞ ᱯᱨᱟᱭᱵᱷᱮᱴ ᱛᱮ ᱟᱵᱚᱣᱟᱜ ᱫᱟᱲᱮ ᱛᱮ ᱛᱚᱨᱟᱣ ᱞᱟᱹᱜᱤᱫ ᱱᱚᱣᱟ ᱫᱤᱞ ᱦᱮᱡ ᱮᱱᱟ᱾ ᱟᱫᱚ ᱚᱸᱰᱮ ᱩᱲᱤᱥᱥᱟ ᱥᱚᱨᱠᱟᱨᱟᱜ ᱱᱟᱥᱮ ᱜᱚᱲᱚ ᱵᱟᱝ ᱧᱟᱢᱚᱜ ᱠᱟᱱᱟ᱾ ᱢᱮᱱᱫᱚ ᱡᱚᱠᱷᱚᱱ right to education, right to education ᱨᱮᱱᱟᱜ ᱫᱟᱲᱮ ᱛᱮᱜᱮ ᱱᱟᱦᱟᱜ 1 ᱠᱷᱚᱱ 8 ᱦᱟᱹᱵᱤᱡ ᱫᱚᱞᱮ ᱚᱞᱚᱜ ᱠᱟᱱᱟ, ᱢᱮᱱᱠᱷᱟᱱ ᱥᱤᱰᱩᱞ ᱞᱮᱝᱜᱩᱭᱮᱡᱽ ᱫᱚᱭ ᱦᱤᱲᱤᱧ ᱠᱮᱜᱼᱟ᱾ ᱥᱤᱰᱩᱞ ᱞᱮᱝᱜᱩᱭᱮᱡᱽ ᱵᱟᱭ ᱦᱤᱲᱤᱧ ᱞᱮᱠᱷᱟᱱ ᱦᱩᱱᱟᱹᱝ 9, 10 ᱦᱚᱸ, 11, 12 ᱦᱚᱸ ᱫᱟᱣ ᱧᱟᱢ ᱠᱚᱜᱼᱟ᱾ ᱚᱱᱟ ᱵᱟᱭ ᱤᱢᱯᱞᱤᱢᱮᱱᱴ ᱮᱜᱼᱟ᱾ ᱡᱚᱠᱷᱚᱱ ᱚᱱᱟ ᱠᱩᱞᱤ ᱠᱟᱱ ᱠᱷᱟᱱ ᱡᱮ ᱪᱮᱫ ᱞᱟᱹᱜᱤᱫ ᱚᱸᱰᱮ ᱫᱚ ᱪᱮᱫ ᱟᱱᱟᱴ ᱢᱮᱱᱟᱜᱼᱟ, ᱪᱮᱫ ᱚᱥᱩᱵᱤᱫᱷᱟ? ᱵᱟᱝᱟ, ᱱᱚᱰᱮ ᱫᱚ ᱨᱮᱠᱚᱜᱽᱱᱟᱭᱤᱡᱽ ᱵᱟᱹᱱᱩᱜ ᱟᱱᱟ ᱥᱟᱱᱛᱟᱲ ᱫᱚ᱾ ᱚᱠᱟ ᱠᱷᱚᱡ ᱚᱱᱟ ᱠᱟᱛᱷᱟ ᱚᱰᱚᱠᱚᱜ ᱠᱟᱱᱟ, ᱨᱟᱠᱟᱵ ᱠᱟᱱᱟ? ᱱᱚᱣᱟ ᱢᱟ ᱨᱮᱠᱚᱜᱽᱱᱟᱭᱤᱡᱽ ᱵᱟᱹᱱᱩᱜᱼᱟ ᱢᱮᱱ ᱠᱟᱛᱷᱟ ᱜᱮ ᱵᱟᱝ ᱨᱟᱠᱟᱵ ᱨᱮᱭᱟᱜ ᱠᱟᱛᱷᱟ᱾ ᱪᱮᱫ ᱞᱟᱹᱜᱤᱫ ᱵᱷᱟᱨᱚᱛ ᱥᱚᱨᱠᱟᱨᱮ ᱪᱷᱟᱹᱴᱭᱟᱹᱨ ᱴᱷᱤᱠ ᱟᱠᱟᱫ ᱱᱚᱣᱟ ᱫᱚ KG ᱠᱷᱚᱱ PG ᱦᱟᱹᱵᱤᱡ ᱱᱚᱣᱟ ᱞᱮᱝᱜᱩᱭᱮᱡᱽ ᱛᱮ ᱚᱞ ᱫᱟᱲᱮᱭᱟᱜᱼᱟ? ᱯᱟᱲᱦᱟᱣ ᱦᱩᱭ ᱫᱟᱲᱮᱭᱟᱜᱼᱟ᱾ ᱚᱱᱟ ᱞᱟᱹᱜᱤᱫ ᱟᱫᱚ ᱱᱚᱣᱟ ᱮᱠᱞᱟ ᱩᱭᱦᱟᱹᱨ ᱛᱮ ᱵᱟᱭ ᱜᱟᱱᱚᱜᱼᱟ, ᱮᱠᱞᱟ ᱨᱚᱲ ᱛᱮ ᱵᱟᱭ ᱜᱟᱱᱚᱜᱼᱟ᱾ ᱮᱠᱞᱟ ᱨᱚᱲ ᱛᱮ ᱜᱟᱱᱚᱜᱼᱟ ᱦᱚᱸ, ᱟᱵᱚᱨᱮᱱ ᱥᱤᱨᱟᱹ ᱢᱚᱱᱛᱨᱤ ᱱᱤᱛᱚᱜ ᱡᱟᱦᱟᱸ ᱯᱚᱱᱚᱛ ᱜᱚᱢᱠᱮ ᱢᱮᱱᱟᱜ ᱠᱤᱱᱟ, ᱩᱱᱠᱤᱱ ᱠᱤᱱ ᱢᱚᱱᱮ ᱜᱚᱫ ᱞᱮᱠᱷᱟᱱ ᱜᱮ ᱚᱱᱟ ᱫᱚ ᱥᱚᱸᱜᱮ ᱦᱩᱭᱩᱜ ᱞᱮᱠᱟᱱᱟᱜ ᱡᱤᱱᱤᱥ ᱠᱟᱱ ᱜᱮᱭᱟ ᱱᱚᱣᱟ ᱫᱚ᱾ ᱟᱫᱚ ᱮᱱᱦᱚᱸ ᱱᱤᱛᱚᱝ ᱩᱲᱤᱥᱥᱟ ᱥᱚᱨᱠᱟᱨ ᱱᱚᱣᱟ 9, 10 ᱵᱟᱭ ᱟᱲᱟᱜ ᱟᱠᱟᱫ ᱨᱮᱦᱚᱸ, ᱵᱮᱝᱜᱚᱞ ᱥᱚᱨᱠᱟᱨ ᱢᱟ ᱢᱮᱴᱨᱤᱠ ᱠᱚ ᱮᱢ ᱫᱟᱲᱮᱭᱟᱜ ᱠᱟᱱ ᱜᱮᱭᱟ᱾ ᱟᱫᱚ ᱚᱸᱰᱮ ᱥᱮᱱ ᱠᱟᱛᱮ ᱮᱱᱨᱳᱞᱚᱜ ᱠᱟᱱᱟ ᱠᱚ ᱜᱤᱫᱽᱨᱟᱹ, ᱡᱮᱞᱮᱠᱟ ᱱᱩᱠᱩ ᱵᱟᱨᱤᱯᱟᱫᱟ ᱨᱮᱱ ᱨᱟᱭᱨᱚᱝᱯᱩᱨ ᱨᱮᱱ ᱠᱚᱨᱚᱧᱡᱚᱱ ᱤᱝᱞᱤᱥ ᱢᱤᱰᱤᱭᱟᱢ, ᱟᱭᱢᱟ ᱤᱝᱞᱤᱥ ᱢᱤᱰᱤᱭᱟᱢ ᱥᱠᱩᱞ ᱢᱮᱱᱟᱜᱼᱟ᱾ ᱩᱱᱠᱩ ᱪᱮᱫ ᱞᱮᱠᱟ ᱮᱴᱟᱜ ᱮᱯᱷᱤᱞᱤᱭᱮᱥᱚᱱ ᱥᱠᱩᱞ ᱨᱮ ᱪᱟᱞᱟᱣ ᱠᱟᱛᱮ ᱧᱩᱛᱩᱢ ᱠᱚ ᱮᱱᱨᱳᱞ ᱮᱜᱼᱟ ᱟᱨ ᱚᱱᱟ ᱢᱤᱰᱤᱭᱟᱢ ᱛᱮ ᱮᱠᱡᱟᱢ ᱠᱚ ᱮᱢᱮᱜᱼᱟ᱾ ᱱᱩᱠᱩ ᱦᱚᱸ ᱚᱱᱠᱟ ᱜᱮ ᱜᱚᱵᱷᱢᱮᱱᱴᱟᱜ ᱥᱠᱩᱞ, ᱮᱯᱷᱤᱞᱤᱭᱮᱥᱚᱱ ᱥᱠᱩᱞ ᱧᱟᱢ ᱛᱚᱞᱟᱥ ᱠᱟᱛᱮ ᱚᱸᱰᱮ ᱠᱚ ᱮᱱᱨᱳᱞᱚᱜ ᱠᱟᱱᱟ ᱟᱨ ᱩᱱᱠᱩ ᱟᱱᱰᱟᱨ ᱨᱮ ᱚᱱᱟ ᱮᱠᱡᱟᱢ ᱮᱢ ᱠᱟᱛᱮ ᱱᱚᱜᱼᱚᱭ ᱜᱚᱵᱷᱢᱮᱱᱴᱟᱜ ᱥᱟᱨᱴᱤᱯᱷᱤᱠᱮᱴ ᱜᱮᱠᱚ ᱦᱟᱛᱤᱭᱟᱹᱣ ᱠᱟᱫᱟ᱾ ᱛᱮᱦᱮᱧ ᱜᱚᱵᱷᱢᱮᱱᱴᱟᱜ ᱥᱠᱩᱞ ᱠᱚᱞᱮᱡᱽ ᱨᱮᱜᱮ ᱠᱚ ᱚᱞᱚᱜ ᱠᱟᱱᱟ᱾ ᱟᱫᱚ ᱜᱚᱢᱠᱮ, ᱛᱮᱦᱮᱧ ᱱᱚᱣᱟ ᱠᱟᱛᱷᱟ ᱟᱸᱡᱚᱢ ᱞᱮᱠᱷᱟᱱ ᱢᱚᱱᱮ ᱡᱤᱣᱤ ᱨᱮ ᱥᱟᱱᱟᱢ ᱦᱚᱲᱟᱜ ᱢᱚᱱᱮ ᱡᱤᱣᱤ ᱨᱮ ᱟᱹᱰᱤ ᱠᱩᱠᱞᱤ ᱡᱟᱱᱟᱢᱟᱭ᱾ ᱛᱮᱦᱮᱧ ᱳᱰᱤᱥᱟ ᱨᱮᱢ ᱚᱞᱚᱜᱼᱟ ᱟᱨ ᱵᱳᱨᱰ ᱮᱢ ᱮᱢᱟ ᱳᱭᱮᱥᱴ ᱵᱮᱝᱜᱚᱞ ᱨᱮ, ᱱᱚᱣᱟ ᱢᱤᱫ ᱞᱮᱠᱟᱛᱮ ᱢᱮᱱ ᱞᱮᱠᱷᱟᱱ ᱟᱹᱫᱤᱵᱟᱹᱥᱤ ᱠᱚ ᱞᱟᱹᱜᱤᱫ ᱟᱹᱰᱤ ᱥᱮᱬᱟ ᱟᱱᱟᱴ ᱠᱟᱱᱟ᱾ ᱛᱮᱦᱮᱧ ᱟᱭᱢᱟ ᱡᱟᱭᱜᱟ ᱨᱮᱱ ᱦᱚᱲ ᱢᱮᱱᱟᱜ ᱠᱚᱣᱟ, ᱟᱯᱟᱱ ᱟᱹᱯᱤᱱ ᱯᱚᱱᱚᱛ ᱨᱮᱱ ᱢᱮᱱᱟᱜ ᱠᱚᱣᱟ, ᱢᱮᱱᱫᱚ ᱛᱮᱦᱮᱧ ᱛᱮᱞᱜᱩ ᱠᱚ ᱡᱩᱫᱤ ᱵᱟᱦᱨᱮ ᱫᱤᱥᱚᱢ ᱠᱷᱚᱱ ᱦᱮᱡ ᱠᱟᱛᱮ ᱛᱮᱦᱮᱧ ᱱᱚᱣᱟ ᱡᱟᱭᱜᱟ ᱨᱮ ᱵᱳᱨᱰ ᱨᱮ ᱱᱚᱰᱮ ᱮᱠᱡᱟᱢ ᱠᱚ ᱮᱢ ᱫᱟᱲᱮᱭᱟᱜ ᱠᱟᱱᱟ᱾ ᱛᱮᱦᱮᱧ ᱥᱟᱱᱛᱟᱞᱤ ᱡᱟᱦᱟᱸ ᱢᱮᱱᱟᱜᱼᱟ, ᱢᱩᱞᱵᱟᱹᱥᱤ ᱟᱹᱫᱤᱵᱟᱹᱥᱤ ᱢᱮᱱᱛᱮ ᱟᱭᱢᱟ ᱫᱤᱱ ᱠᱷᱚᱱ ᱢᱮᱱᱟᱜ ᱠᱚᱣᱟ, ᱟᱨ ᱛᱮᱦᱮᱧ ᱥᱟᱱᱛᱟᱲᱤ ᱯᱟᱹᱨᱥᱤ ᱱᱚᱣᱟ 8 ᱥᱤᱰᱩᱞ ᱵᱷᱟᱥᱟ ᱦᱚᱸ ᱠᱟᱱᱟ᱾ ᱟᱨ ᱪᱮᱫ ᱞᱮᱠᱟ ᱟᱥᱟᱜᱼᱟ ᱥᱩᱨ ᱫᱤᱱ ᱨᱮ, ᱢᱮᱱᱫᱚ ᱦᱤᱡᱩᱜ ᱠᱟᱱ ᱥᱮᱥᱚᱱ ᱠᱷᱚᱱ ᱜᱤᱫᱽᱨᱟᱹ ᱱᱚᱰᱮ ᱠᱚ ᱮᱢᱟ ᱢᱮᱱᱛᱮ ᱪᱮᱫ ᱞᱮᱠᱟ ᱟᱥᱟ ᱯᱟᱹᱛᱭᱟᱹᱣ ᱢᱮᱱᱟᱜᱼᱟ, ᱟᱨ ᱱᱚᱣᱟ ᱨᱮᱱᱟᱜ ᱨᱮᱸᱜᱮᱡ ᱥᱚᱨᱠᱟᱨ ᱴᱷᱮᱱ ᱚᱠᱟ ᱞᱮᱠᱟ ᱥᱚᱫᱚᱨ ᱟᱠᱟᱱᱟ? ᱠᱷᱟᱴᱚ ᱫᱷᱟᱨᱟᱛᱮ ᱠᱟᱛᱷᱟ ᱵᱤᱱ ᱫᱚᱦᱚᱭᱟ᱾ ᱱᱚᱜᱼᱚᱭ ᱡᱮ ᱟᱞᱮ ᱞᱮ ᱮᱴᱠᱮᱴᱚᱬᱮᱜ ᱠᱟᱱᱟ, ᱢᱮᱱᱫᱚ 8 ᱦᱟᱹᱵᱤᱡ ᱫᱚᱞᱮ ᱚᱞ ᱫᱟᱲᱮᱭᱟᱜ ᱠᱟᱱᱟ, ᱤᱱᱟᱹ ᱯᱚᱨᱮ 9, 10 ᱢᱮᱴᱨᱤᱠ ᱫᱚ ᱵᱟᱞᱮ ᱮᱢ ᱫᱟᱲᱮᱭᱟᱜ ᱠᱟᱱᱟ᱾ ᱟᱫᱚ ᱱᱚᱣᱟ ᱰᱟᱦᱟᱨ ᱯᱟᱸᱡᱟ ᱯᱟᱸᱡᱟ ᱛᱮ ᱱᱚᱣᱟ ᱧᱟᱢ ᱮᱱᱟ᱾ ᱩᱲᱤᱥᱥᱟ ᱥᱚᱨᱠᱟᱨ ᱦᱚᱸ ᱡᱟᱦᱟᱸᱭ ᱜᱤᱫᱽᱨᱟᱹ ᱠᱚ 7, 8 ᱦᱟᱹᱵᱤᱡ ᱜᱮᱠᱚ ᱯᱟᱲᱦᱟᱣ ᱫᱟᱲᱮᱭᱟᱜᱼᱟ, ᱛᱟᱭᱚᱢ ᱠᱚ ᱵᱟᱹᱜᱤ ᱟᱠᱟᱫᱼᱟ, ᱩᱱᱠᱩ ᱦᱚᱸ ᱡᱩᱫᱤ ᱢᱮᱴᱨᱤᱠ ᱯᱚᱨᱤᱠᱠᱷᱟ ᱮᱢ ᱥᱟᱱᱟ ᱠᱚᱣᱟ, ᱮᱱᱠᱷᱟᱱ ᱩᱱᱠᱩ ᱞᱟᱹᱜᱤᱫ ᱫᱚ ᱠᱚᱨᱮᱥᱯᱚᱱᱰᱮᱱᱥ ᱠᱳᱨᱥ ᱮ ᱫᱚᱦᱚ ᱟᱠᱟᱫᱼᱟ᱾ ᱟᱫᱚ ᱚᱱᱠᱟ ᱜᱮ ᱠᱚᱨᱮᱥᱯᱚᱱᱰᱮᱱᱥ ᱠᱳᱨᱥ ᱨᱮ ᱮᱰᱢᱤᱥᱚᱱᱚᱜ ᱞᱟᱹᱜᱤᱫ ᱠᱷᱟᱱ ᱫᱚ ᱢᱤᱫᱴᱟᱝ ᱜᱤᱫᱽᱨᱟᱹ 7 ᱦᱟᱹᱵᱤᱡ ᱮ ᱚᱞ ᱠᱟᱜ ᱢᱟ, ᱵᱟᱝᱠᱷᱟᱱ 8 ᱦᱟᱹᱵᱤᱡ ᱮ ᱚᱞ ᱠᱟᱜ ᱢᱟ᱾ 8 ᱮ ᱚᱞ ᱠᱟᱜ ᱠᱷᱟᱱ ᱢᱤᱫ ᱥᱮᱨᱢᱟ ᱛᱟᱭᱚᱢ ᱠᱚᱨᱮᱥᱯᱚᱱᱰᱮᱱᱥ ᱠᱳᱨᱥ ᱨᱮ ᱮᱰᱢᱤᱥᱚᱱ ᱫᱟᱲᱮᱭᱟᱜᱼᱟᱭ᱾ ᱟᱨ 7 ᱦᱟᱹᱵᱤᱡ ᱮ ᱚᱞ ᱟᱠᱟᱫ ᱠᱷᱟᱱ 2 ᱥᱮᱨᱢᱟ ᱛᱟᱭᱚᱢ ᱠᱚᱨᱮᱥᱯᱚᱱᱰᱮᱱᱥ ᱠᱳᱨᱥ ᱨᱮ ᱮᱰᱢᱤᱥᱚᱱ ᱫᱟᱲᱮᱭᱟᱜᱼᱟᱭ᱾ ᱮᱱᱠᱷᱟᱱ ᱱᱚᱣᱟ ᱢᱟ ᱟᱹᱰᱤ ᱢᱟᱨᱟᱝ ᱦᱚᱨ ᱠᱟᱱᱟ᱾ ᱟᱫᱚ ᱱᱤᱛᱚᱝ ᱠᱩᱠᱞᱤ ᱞᱮ ᱫᱚᱦᱚᱭᱮᱫᱼᱟ, ᱟᱨ ᱞᱮ ᱫᱚᱦᱚ ᱟᱠᱟᱫᱼᱟ ᱩᱲᱤᱥᱥᱟ ᱥᱚᱨᱠᱟᱨ ᱴᱷᱮᱱ ᱦᱚᱸ, ᱟᱢ ᱠᱞᱟᱥ 8 ᱦᱟᱹᱵᱤᱡ ᱢᱟ NOC ᱮᱢ ᱮᱢ ᱟᱠᱟᱫ ᱞᱮᱭᱟ, ᱢᱮᱱᱫᱚ ᱠᱞᱟᱥ 7 ᱢᱟᱭ ᱯᱟᱲᱦᱟᱣ ᱠᱮᱜᱼᱟ ᱥᱟᱱᱛᱟᱲ ᱢᱤᱰᱤᱭᱟᱢ ᱛᱮ, ᱠᱞᱟᱥ 8 ᱦᱚᱸ ᱛᱚᱭ ᱯᱟᱲᱦᱟᱣ ᱠᱮᱜᱼᱟ ᱥᱟᱱᱛᱟᱲ ᱢᱤᱰᱤᱭᱟᱢ ᱛᱮ, ᱮᱱᱠᱷᱟᱱ ᱠᱚᱨᱮᱥᱯᱚᱱᱰᱮᱱᱥ ᱨᱮ ᱮᱰᱢᱤᱥᱚᱱᱚᱜ ᱞᱟᱹᱜᱤᱫ ᱢᱟ ᱪᱮᱫ ᱮᱴᱠᱮᱴᱚᱬᱮ ᱜᱮ ᱵᱟᱹᱱᱩᱜᱼᱟ᱾ ᱚᱸᱰᱮ ᱮᱢᱟᱞᱮᱢ, ᱚᱸᱰᱮ ᱮᱢᱟᱞᱮᱢ᱾ ᱪᱮᱫ ᱞᱟᱹᱜᱤᱫ ᱟᱢ 7ᱟᱜ ᱥᱟᱨᱴᱤᱯᱷᱤᱠᱮᱴ ᱜᱮᱢ ᱧᱮᱞᱟ, ᱵᱟᱠᱷᱟᱡ 8ᱟᱜ ᱮᱢ ᱧᱮᱞᱟ? ᱟᱞᱮ ᱢᱟ NOC ᱞᱮ ᱧᱟᱢ ᱟᱠᱟᱫ, ᱥᱟᱱᱛᱟᱲ ᱢᱤᱰᱤᱭᱟᱢ ᱛᱮᱞᱮ ᱧᱟᱢ ᱟᱠᱟᱫ NOC, ᱮᱱᱠᱷᱟᱱ 7 ᱞᱮ ᱯᱟᱥ ᱟᱠᱟᱫ, 8 ᱞᱮ ᱯᱟᱥ ᱟᱠᱟᱫ, ᱮᱱᱠᱷᱟᱱ ᱠᱚᱨᱮᱥᱯᱚᱱᱰᱮᱱᱥ ᱨᱮ ᱮᱰᱢᱤᱥᱚᱱᱚᱜᱼᱟ᱾ ᱚᱱᱟ ᱱᱤᱛᱚᱝ ᱫᱚ ᱩᱲᱤᱥᱥᱟ ᱥᱚᱨᱠᱟᱨ ᱴᱷᱮᱱ ᱯᱨᱮᱥᱚᱨ ᱟᱹᱰᱤ ᱡᱳᱨ ᱢᱮᱱᱟᱜᱼᱟ᱾ ᱟᱫᱚ ᱟᱥᱚᱜ ᱠᱟᱱᱟᱞᱮ ᱟᱹᱰᱤ ᱥᱩᱨ ᱫᱤᱱ ᱨᱮᱜᱮ ᱱᱟᱦᱟᱜ ᱱᱚᱣᱟ ᱦᱚᱸ ᱦᱩᱭᱩᱜᱼᱟ᱾ ᱟᱭᱢᱟ ᱥᱟᱨᱦᱟᱣ ᱥᱟᱱᱟᱢ ᱫᱤᱥᱚᱢ ᱦᱚᱲ ᱠᱚ, ᱡᱟᱦᱟᱸ ᱵᱟᱞᱮ ᱥᱟᱠᱟᱢ ᱱᱤᱭᱩᱡᱽ ᱨᱮ ᱛᱮᱦᱮᱧ ᱥᱟᱱᱛᱟᱞᱤ ᱥᱮᱪᱮᱫ ᱪᱮ ᱳᱰᱤᱥᱟ ᱨᱮᱱᱟᱝ ᱥᱟᱱᱛᱟᱞᱤ ᱥᱤᱠᱷᱱᱟᱹᱛ ᱡᱟᱦᱟᱸ ᱪᱟᱞᱟᱜ ᱠᱟᱱᱟ ᱪᱮ ᱛᱮᱦᱮᱧ ᱟᱭᱢᱟ ᱯᱟᱹᱴᱷᱩᱣᱟᱹ ᱠᱚ ᱚᱞᱚᱜ ᱠᱟᱱᱟ ᱠᱚ ᱟᱥᱲᱟ ᱠᱚᱨᱮ, ᱢᱮᱱᱫᱚ ᱜᱚᱵᱷᱢᱮᱱᱴᱟᱜ ᱛᱟᱹᱨᱤᱛᱮ ᱚᱠᱟ ᱞᱮᱠᱟ ᱥᱤᱠᱠᱷᱟ ᱵᱮᱵᱚᱥᱛᱷᱟ ᱪᱮ ᱥᱮᱪᱮᱫ ᱟᱹᱨᱤ ᱚᱠᱟ ᱞᱮᱠᱟ ᱪᱟᱞᱟᱜ ᱠᱟᱱᱟ ᱟᱨ ᱛᱮᱦᱮᱧ ᱯᱨᱟᱭᱵᱷᱮᱴᱟᱞᱟᱭᱡᱮᱥᱚᱱ ᱛᱮ ᱚᱠᱟ ᱞᱮᱠᱟ ᱟᱵᱚ ᱠᱚᱣᱟᱜ ᱠᱩᱨᱩᱢᱩᱴᱩ ᱥᱮ ᱛᱮᱦᱮᱧ ᱟᱵᱚ ᱥᱟᱞᱟᱜ ᱠᱤᱱ ᱛᱟᱦᱮᱸ ᱠᱟᱱᱟ ᱵᱟᱜᱷᱨᱟᱭ ᱜᱚᱢᱠᱮ ᱛᱟᱹᱠᱤᱱ, ᱱᱩᱠᱤᱱᱟᱜ ᱢᱤᱫ ᱵᱟᱨ ᱠᱟᱛᱷᱟ ᱵᱚᱱ ᱟᱸᱡᱚᱢ ᱠᱮᱜᱼᱟ᱾ ᱛᱮᱦᱮᱧ ᱥᱤᱠᱠᱷᱟ ᱵᱮᱵᱚᱥᱛᱷᱟ ᱵᱟᱹᱭ ᱵᱟᱹᱭ ᱛᱮ ᱟᱹᱫᱤᱢ ᱠᱚ ᱟᱭᱢᱟ ᱡᱟᱹᱛᱤ ᱫᱚᱠᱚ ᱢᱟᱲᱟᱝᱚᱜ ᱠᱟᱱᱟ, ᱢᱮᱱᱠᱷᱟᱱ ᱟᱹᱫᱤᱢ ᱫᱚ ᱵᱟᱹᱭ ᱵᱟᱹᱭ ᱛᱮᱠᱚ ᱞᱟᱛᱟᱨ ᱤᱫᱤᱜ ᱠᱟᱱᱟ ᱪᱮ ᱞᱟᱛᱟᱨᱮᱫ ᱠᱚᱣᱟ ᱠᱚ, ᱢᱚᱡᱽᱵᱩᱨᱤ ᱚᱠᱟ ᱞᱮᱠᱟ ᱠᱚ ᱦᱟᱞᱚᱛ ᱚᱠᱟ ᱞᱮᱠᱟ ᱠᱚ ᱵᱮᱱᱟᱣᱮᱫᱼᱟ, ᱡᱟᱦᱟᱸ ᱠᱤ ᱩᱱᱠᱩ ᱵᱟᱝ ᱠᱚ ᱨᱟᱠᱟᱵ ᱫᱟᱲᱮᱭᱟᱜ ᱨᱮᱱᱟᱜ ᱠᱩᱨᱩᱢᱩᱴᱩ ᱚᱠᱟ ᱞᱮᱠᱟ ᱧᱮᱞᱚᱜᱚᱜ ᱠᱟᱱᱟ᱾ ᱥᱟᱱᱟᱢ ᱫᱤᱥᱚᱢ ᱦᱚᱲ ᱠᱚ ᱱᱚᱣᱟ ᱢᱤᱫ ᱵᱟᱨ ᱫᱚᱥᱛᱟᱵᱮᱡᱽ, ᱟᱪᱪᱷᱟ, ᱢᱤᱫ ᱵᱟᱨ ᱠᱟᱛᱷᱟ ᱠᱷᱚᱱ ᱥᱟᱱᱟᱢ ᱦᱚᱲ ᱵᱚᱱ ᱵᱩᱡᱷᱟᱹᱣ ᱧᱟᱢ ᱠᱮᱜᱼᱟ᱾ ᱛᱮᱦᱮᱧᱟᱜ ᱱᱚᱣᱟ ᱠᱷᱟᱴᱚ ᱜᱟᱞᱚᱪ ᱱᱚᱰᱮ ᱜᱮᱵᱚᱱ ᱛᱷᱩᱠᱟᱹᱢᱮᱜᱼᱟ᱾ ᱥᱟᱱᱟᱢ ᱠᱚᱜᱮ ᱡᱚᱦᱟᱨ᱾